ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱷᱩᱨᱜᱟᱹᱞ ᱨᱮᱱᱟᱜ 75 ᱥᱮᱨᱢᱟ ᱯᱩᱨᱟᱹᱣᱮᱱ ᱨᱮᱦᱚᱸ ᱫᱟᱜ ᱡᱟᱹᱲᱤ ᱫᱤᱱ ᱨᱮ ᱨᱟᱱ ᱢᱩᱨᱜᱟᱹᱱ ᱦᱚᱪᱚ ᱞᱟᱹᱜᱤᱫ ᱯᱟᱨᱠᱚᱢ ᱛᱮ ᱨᱩᱜᱤ ᱤᱫᱤ ᱦᱩᱭᱩᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱵᱤᱨ ᱵᱩᱨᱩ ᱵᱟᱧᱪᱟᱣ ᱟᱨ ᱨᱩᱠᱷᱤᱭᱟᱹ ᱞᱟᱹᱜᱤᱫ ᱟᱹᱫᱤᱵᱟᱹᱥᱤ ᱠᱚ ᱡᱩᱢᱤᱫᱚᱜ ᱠᱟᱱᱟ᱾ ᱵᱤᱨ ᱦᱟᱹᱛᱤ ᱧᱤᱫᱟᱹ ᱟᱹᱛᱩ ᱚᱲᱟᱜ ᱦᱮᱡ ᱠᱟᱛᱮ ᱚᱲᱟᱜ ᱫᱷᱟᱠᱞᱟᱣ ᱠᱟᱛᱮ ᱪᱟᱣᱞᱮ ᱡᱚᱢ ᱟᱨ ᱴᱩᱠᱩᱡ ᱪᱮᱞᱟᱝ ᱨᱟᱹᱯᱩᱫ ᱠᱮᱜᱼᱟ᱾ ᱢᱟᱥᱮ ᱟᱹᱵᱤᱱᱟᱜ ᱧᱩᱛᱩᱢ ᱫᱤᱨᱜᱷᱚ ᱞᱟᱹᱭ ᱵᱤᱱ᱾ ᱥᱤᱛᱟ ᱢᱩᱨᱢᱩ᱾ ᱦᱚᱸ, ᱯᱩᱨᱵᱚ ᱨᱮ ᱪᱮᱫ ᱵᱤᱱ ᱛᱟᱦᱮᱸ ᱞᱮᱱᱟ? ᱱᱟᱭ ᱥᱚᱨᱯᱚᱧᱪ ᱞᱤᱧ ᱛᱟᱦᱮᱸ ᱠᱟᱱᱟ 25 ᱵᱚᱨᱥᱚ ᱢᱟᱲᱟᱝ ᱨᱮ᱾ ᱦᱚᱸ᱾ ᱩᱱ ᱠᱷᱚᱱᱟᱜ ᱜᱮᱠᱚ ᱡᱚᱛᱚ ᱜᱮᱠᱚ ᱞᱟᱹᱭᱟ ᱡᱮ ᱵᱟᱝᱟ, ᱦᱩᱭᱩᱜ ᱜᱮ ᱛᱟᱯᱮ, ᱨᱟᱥᱛᱟ ᱦᱩᱭᱩᱜ ᱜᱮ ᱛᱟᱯᱮᱭᱟ᱾ ᱱᱤᱛ ᱵᱮᱲᱟ ᱨᱮᱦᱚᱸ ᱜᱮ ᱵᱟᱝ ᱦᱩᱭᱩᱜ ᱠᱟᱱᱟ᱾ ᱱᱤᱛᱚᱜ ᱡᱩᱫᱤ ᱰᱟᱦᱟᱨ ᱵᱟᱝ ᱦᱩᱭᱩᱜᱼᱟ, ᱢᱮᱱᱠᱷᱟᱱ ᱱᱤᱭᱟᱹ ᱰᱟᱦᱟᱨ ᱡᱩᱫᱤ ᱵᱟᱝ ᱦᱩᱭᱩᱜᱼᱟ, ᱢᱮᱱᱠᱷᱟᱱ ᱚᱠᱚᱭ ᱵᱷᱳᱴ ᱮᱢᱚᱜ ᱠᱚ ᱦᱤᱡᱩᱜᱼᱟ, ᱢᱤᱢᱤᱫ ᱛᱮᱞᱮ ᱫᱟᱞ ᱠᱟᱛᱮᱫ ᱞᱮ ᱪᱮᱫ ᱛᱮᱯᱮ ᱫᱟᱞ ᱠᱚᱣᱟ? ᱡᱚᱱᱚᱜ ᱢᱩᱴᱤ ᱛᱮ᱾ ᱟᱨ ᱵᱟᱢ ᱫᱟᱞᱮᱭᱟ? ᱟᱞᱮ ᱢᱟ ᱨᱟᱥᱛᱟ ᱨᱮ ᱱᱚᱣᱟ ᱦᱚᱨ ᱨᱮᱜᱮ ᱞᱮ ᱛᱟᱲᱟᱢᱟ, ᱞᱚᱥᱚᱫ ᱨᱮ ᱠᱷᱟᱫ ᱠᱷᱟᱫ᱾ ᱪᱮᱫ ᱛᱮᱯᱮ ᱤᱫᱤ ᱠᱚᱣᱟ ᱨᱩᱜᱤ? ᱨᱩᱜᱤ ᱯᱟᱨᱠᱚᱢ ᱛᱮ᱾ ᱯᱟᱨᱠᱚᱢ ᱛᱮᱯᱮ ᱤᱫᱤ ᱠᱚᱣᱟ? ᱯᱟᱨᱠᱚᱢ ᱛᱮ᱾ ᱵᱟᱠᱷᱟᱡ ᱫᱚ ᱟᱨᱦᱚᱸ ᱥᱟᱵ ᱠᱟᱛᱮᱫ ᱤᱫᱤᱭᱮᱢ, ᱪᱮᱫ ᱮᱢ ᱪᱤᱠᱟᱹᱭᱟ? ᱚᱠᱚᱭ ᱡᱳᱨᱮ ᱫᱟᱲᱮᱭᱟᱜ ᱠᱟᱱᱟ, ᱤᱱᱟᱹ ᱥᱟᱵ ᱠᱟᱛᱮᱫ, ᱵᱟᱝᱠᱷᱟᱱ ᱫᱚ ᱚᱛᱤ ᱚᱡᱚᱫᱤ ᱠᱷᱟᱱ ᱫᱚ ᱯᱟᱨᱠᱚᱢ ᱛᱮ, ᱚᱱᱟ ᱯᱟᱨᱠᱚᱢ ᱞᱮ ᱫᱚᱦᱚ ᱟᱠᱟᱫ ᱜᱮᱫᱚ᱾ ᱟᱹᱰᱤ ᱟᱭᱢᱟ ᱥᱟᱨᱦᱟᱣ᱾ ᱛᱚ ᱟᱹᱵᱤᱱ ᱛᱤᱱᱟᱹᱜ ᱫᱷᱟᱣ ᱥᱚᱨᱠᱟᱨ ᱴᱷᱮᱱ ᱵᱤᱱ ᱞᱟᱹᱭ ᱞᱮᱫ ᱛᱟᱦᱮᱸᱫ? ᱵᱟᱝᱟ, ᱫᱤᱱ ᱜᱮᱞᱮ ᱫᱟᱹᱲ ᱠᱟᱜᱼᱟ ᱵᱮᱴᱟ, 30-40 ᱵᱚᱨᱥᱚ᱾ ᱟᱹᱞᱤᱧ ᱢᱟ ᱱᱤᱛᱚᱜ ᱢᱟ 80-90 ᱵᱚᱨᱥᱚ ᱵᱚᱭᱚᱥ ᱦᱩᱭᱩᱜ ᱠᱟᱱ ᱛᱟᱹᱞᱤᱧᱟ᱾ ᱚᱱᱟ ᱢᱟᱲᱟᱝ ᱠᱷᱚᱱᱟᱜ ᱦᱟᱲᱟᱢ ᱠᱚ ᱛᱟᱦᱮᱱ ᱵᱤᱫᱟᱹᱞ ᱠᱷᱚᱱ ᱱᱚᱝᱠᱟ ᱜᱮᱞᱮ ᱧᱮᱞ ᱟᱹᱜᱩᱭᱮᱫᱼᱟ᱾ ᱵᱷᱟᱨᱚᱛ ᱨᱮᱱ ᱱᱟᱜᱚᱨᱤᱠ ᱦᱤᱥᱟᱹᱵ ᱛᱮ ᱵᱷᱳᱴ ᱮᱢᱚᱜ ᱫᱚ ᱟᱹᱰᱤ ᱜᱮ ᱞᱟᱹᱠᱛᱤᱭᱟ ᱟᱨ ᱚᱱᱠᱟ ᱞᱮᱠᱟᱜᱮ ᱥᱚᱨᱠᱟᱨᱟᱜ ᱦᱚᱸ ᱟᱹᱰᱤ ᱫᱟᱭᱵᱷᱟᱨ ᱢᱮᱱᱟᱜ ᱛᱟᱭᱟ ᱟᱡᱨᱮᱱ ᱯᱚᱨᱡᱟ ᱠᱚ ᱞᱟᱹᱜᱤᱫ᱾ ᱟᱫᱚ ᱦᱟᱱᱮ ᱵᱷᱳᱴ ᱮᱢᱚᱜ ᱵᱟᱝ ᱪᱟᱞᱟᱜ ᱠᱷᱟᱱ ᱢᱟᱹᱱ ᱢᱟᱱᱚᱛ ᱥᱟᱞᱟᱜ ᱢᱚᱴᱚᱨ ᱜᱟᱹᱰᱤ ᱟᱨ ᱵᱟᱝᱠᱷᱟᱱ ᱯᱩᱱ ᱪᱟᱠᱟ ᱦᱟᱹᱨᱩᱵ ᱜᱟᱹᱰᱤ ᱛᱮ ᱫᱮᱡ ᱤᱫᱤ ᱢᱮᱭᱟ᱾ ᱱᱮ ᱦᱚᱲ ᱵᱷᱳᱴ ᱮᱢ ᱠᱟᱛᱮ ᱡᱤᱛᱠᱟᱹᱨᱮᱢ, ᱛᱟᱭᱚᱢ ᱛᱮᱫᱚ ᱱᱮ ᱦᱚᱲ ᱴᱷᱮᱞᱟᱣ ᱥᱟᱦᱟ ᱠᱟᱛᱮ ᱟᱭᱟᱜ ᱯᱚᱠᱮᱴ ᱯᱮᱨᱮᱡ ᱡᱚᱝ ᱞᱟᱹᱜᱤᱫ ᱪᱩᱨᱮ ᱢᱟᱨᱮ ᱞᱩᱴᱟᱹᱣ ᱡᱚᱝᱟ᱾ ᱱᱤᱛ ᱦᱟᱹᱵᱤᱡ ᱛᱮ ᱦᱚᱲ ᱦᱚᱯᱚᱱ ᱠᱚ ᱞᱟᱹᱜᱤᱫ ᱱᱚᱝᱠᱟ ᱜᱮ ᱦᱩᱭ ᱦᱮᱡ ᱟᱠᱟᱱᱟ ᱟᱨ ᱛᱤᱥ ᱟᱱᱮᱡ ᱪᱚᱝ ᱵᱚᱫᱚᱞᱚᱜ ᱟᱨ ᱦᱚᱲ ᱦᱚᱯᱚᱱ ᱠᱚ ᱞᱟᱹᱜᱤᱫ ᱠᱟᱹᱢᱤ ᱦᱩᱭᱩᱜ ᱵᱟᱝ ᱵᱩᱡᱷᱟᱹᱜ ᱠᱟᱱᱟ᱾ ᱯᱚᱨᱤᱪᱚᱭᱴᱟ? ମୋର ପରିଚୟ ଯେ କାର୍ତ୍ତିକ ହାଁସଦା। ଏ ଯେ ରାସ୍ତା ହେଇଛି, ଏଇଟା କେତେ ବର୍ଷ ପୂର୍ବରୁ ଏମିତିକା ହେଇଛି ରାସ୍ତା? ଏ ରାସ୍ତା ଆମର ବିଗତ ହେଲେ ଆମର, ମୋର ବୟସ ହେଲା 31 ବର୍ଷ। ଛୁଆଟି କାଳୁ ଦେଖୁଛେ, ପ୍ରଥମ ଥିଲା ଆମର ମାଟି ରାସ୍ତା, ବର୍ତ୍ତମାନ ଯାଉ ଟିକେ ମୁରମ ଫୁରମ ପକେଇବାକୁ, ତଥାପି ବି ଏ ଯେ ବୁଡ଼ା ହେଉଛି, ବନିଆ ବୁଡ଼ାର ରାସ୍ତା ଟୋଟାଲି ଅବସ୍ଥା ଖରାପ, ପେସେଣ୍ଟକୁ ନେଇପାରୁନି ଆମର ଶାନ୍ତି ଭାବରେ। ତାପରେ ଆମର ଏ ଯେଉଁ MLA କଥା ଟିକେ ବି କହିବି, MLA ମହୋଦୟ ବିଧାୟକ ହେଲେ ଆଜି ଦୀର୍ଘ 25 ବର୍ଷ ଆମର ଦେଖନ୍ତୁ ଅନ୍ତରରେ ଆମର ଟୁର୍ଣ୍ଣାମେଣ୍ଟ ବି ହେଉଥାଏ। କେବେ ବର୍ଷ ହାରିଥିଲେ ବି, ସେ ସିଟ୍ର ନଥିଲେ ବି ତାଙ୍କୁ ଆମେ ଡାକିଛୁ। ବହୁତ ବର୍ଷ ସେ ଆସିଛନ୍ତି, ଆମକୁ ଅନୁମତି ବି ଦେଇଛନ୍ତି ଯେ ଛୁଆ, ମୁଁ ଆଗାମୀ ବର୍ଷକୁ ମୁଁ ଆପଣଙ୍କ ଗାଁକୁ ରାସ୍ତା କିମ୍ବା ଯେକୌଣସି ପାଇଁ ମୁଁ ମତ। ଆପଣ କ'ଣ କ'ଣ କହିବା ପାଇଁ ଚାହୁଁଛନ୍ତି? ମୋର ସରକାରଙ୍କ ବିରୋଧରେ ପ୍ରଥମ ମୁଁ ଆମ ଗାଁ ପାଇଁ ମୁଁ କହିବି, ଯଦି ଆମର NH Jamalpur two Sarsida ଯଦି ଆମର ପ୍ରଧାନମନ୍ତ୍ରୀ ସଡ଼କ ଯୋଜନା ହେଇଥାନ୍ତା, ତାହେଲେ ଆମେ କିଛି ଉପକାର ପାଇଥାନ୍ତୁ। ତାପରେ ଯେକୌଣସି ଆମର BJD ତରଫରୁ ହଉ କିମ୍ବା BJP ତରଫରୁ ଯେକୌଣସି ପାର୍ଟି ଫିଲ୍ମକୁ ମୁଁ କହିବି, ଆମେ ଭୋଟ ତ ଯେଇଠୁ ଦେଇଛୁ, ତେଣୁ ବର୍ତ୍ତମାନ ଆମର ଦୁଃଖ ହେଉଛି ରାସ୍ତା। ରାସ୍ତା ଗୋଟେ ଆମର ପାଇଲେ ଆମେ ବହୁତ ଶାନ୍ତିରେ ରହିପାରିବୁ ବୋଲି ଗାଁ ତରଫରୁ ଆମେ ପ୍ରକାଶ କରୁଛୁ। ᱦᱟᱞᱮ ᱜᱮ ᱯᱷᱩᱨᱜᱟᱹᱞ ᱨᱮᱱᱟᱜ 75 ᱥᱮᱨᱢᱟ ᱚᱢᱨᱤᱛ ᱢᱚᱦᱳᱛᱥᱚᱵ ᱢᱟᱱᱟᱣ ᱵᱟᱛᱟᱣ ᱦᱩᱭᱮᱱᱟ ᱟᱨ 75 ᱥᱮᱨᱢᱟ ᱨᱮ ᱛᱤᱸᱜᱩ ᱠᱟᱛᱮ ᱦᱚᱸ ᱡᱩᱫᱤ ᱢᱤᱫᱴᱟᱝ ᱨᱩᱜᱤ ᱯᱟᱨᱠᱚᱢ ᱛᱮ ᱜᱚᱜ ᱠᱟᱛᱮ ᱨᱟᱱ ᱢᱩᱨᱜᱟᱹᱱ ᱦᱚᱪᱚᱭ ᱞᱟᱹᱜᱤᱫ ᱤᱫᱤᱭᱮ ᱦᱩᱭᱩᱜᱼᱟ, ᱱᱚᱣᱟ ᱠᱷᱚᱱ ᱢᱟᱨᱟᱝ ᱫᱩᱠ ᱪᱮᱫ ᱦᱩᱭ ᱫᱟᱲᱮᱭᱟᱜᱼᱟ? ᱱᱚᱝᱠᱟᱱ ᱜᱷᱚᱴᱚᱱᱟ ᱦᱩᱭᱩᱜ ᱫᱚ ᱦᱟᱦᱟᱲᱟ ᱜᱮ ᱵᱩᱡᱷᱟᱹᱜ ᱠᱟᱱᱟ ᱛᱮᱦᱮᱧᱟᱜ ᱫᱤᱱ ᱨᱮ ᱛᱤᱸᱜᱩ ᱠᱟᱛᱮ᱾ ᱩᱲᱤᱥᱥᱟ ᱯᱚᱱᱚᱛ ᱨᱮ ᱱᱤᱭᱟᱹ ᱠᱚ ᱫᱤᱱ ᱟᱹᱰᱤ ᱜᱮ ᱫᱟᱜ ᱡᱟᱹᱲᱤᱭᱮᱫ ᱠᱟᱱᱟ ᱟᱨ ᱫᱟᱜ ᱡᱟᱹᱲᱤ ᱠᱷᱟᱹᱛᱤᱨ ᱦᱚᱨ ᱰᱟᱦᱟᱨ ᱰᱩᱵᱩᱡ ᱟᱠᱟᱱᱟ ᱢᱤᱫ ᱵᱟᱨ ᱴᱚᱴᱷᱟ ᱠᱚᱨᱮ᱾ ᱟᱨᱦᱚᱸ ᱚᱠᱟ ᱨᱮᱫᱚ ᱫᱟᱜ ᱡᱟᱹᱲᱤ ᱠᱷᱟᱹᱛᱤᱨ ᱦᱚᱨ ᱰᱟᱦᱟᱨ ᱵᱟᱹᱲᱤᱡ ᱟᱠᱟᱱᱟ᱾ ଆପଣଙ୍କ ପରିଚୟଟା? ମୋ ନାଁ ହେଉଛି ସମ୍ବାରୀ ହେମ୍ବ୍ରମ। ହଁ, ଏଇଟା ଆପଣଙ୍କ ପୂର୍ବତନ? ୱାର୍ଡ ମେମ୍ବର ଥିଲି, ପୂର୍ବତନ ୱାର୍ଡ ମେମ୍ବର। କ'ଣ ସମସ୍ୟା ହେଇଛି ଆପଣଙ୍କ ଗାଁରେ? ଆମର ସମସ୍ୟା ହେଉଛି, ବେଶୀ ସମସ୍ୟା ହେଉଛି ରାସ୍ତା। ରାସ୍ତା ଆମର ଆଜି ରାତିର ମାନେ ଭୋରର ଜଣେ ପେସେଣ୍ଟ ନେଇଗଲେ, ଖଟର ବୋହିକି ନିଆ ହେଲା। ଏଇଠିକି ତ ଆମ୍ବୁଲାନ୍ସ କି ଅଟୋ କିଛି ଆସେନି। ସେଥିପାଇଁ। ଆପଣ ଏଠି ବାହା ହେଇକି କେତେ ବର୍ଷ ହେଲା? 20 ବର୍ଷ ହେଲା। ରାସ୍ତା ସେତେବେଳେ କେମିତି ଥିଲା? ରାସ୍ତା ଆଗରୁ ଯେମିତି ଏବେ ବି ସେମିତି। ଏ ଯେ ବର୍ଷା ହେଲେ ମାନେ ସେପଟେ ଏପଟେ ଆମ୍ବୁଲାନ୍ସ ଆସୁଛି ନା ଆସୁନି? ନା, ଏଠିକି ଆସିପାରିବନି। କ'ଣ କହୁଛନ୍ତି ସରକାରଙ୍କ ବିରୋଧରେ ଆପଣ କ'ଣ? ଆମର କହୁଛି ପ୍ରଧାନମନ୍ତ୍ରୀ ସଡ଼କ କେବେ ନିହାତି ଦରକାର ଆମର। ସରକାରଙ୍କ ବିରୁଦ୍ଧରେ ଆପଣ କ'ଣ କହୁଛନ୍ତି? ମାନେ କ'ଣ, ମାନେ ବିଜେଡି ସରକାର, ବିଜେପି ସରକାରଙ୍କ ବିରୁଦ୍ଧରେ କ'ଣ କହୁଛନ୍ତି? ଆମର ଯଦି ଏ ରାସ୍ତା ନ ହବ, ତାହେଲେ ଆମ ରାଜରାସ୍ତାକୁ ବି ଓହ୍ଲି ପାରିବା। ᱚᱱᱠᱟᱱ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱵᱟᱥᱩᱞᱤᱭᱟ ᱟᱛᱳ ᱨᱮ᱾ ᱫᱟᱜ ᱡᱟᱹᱲᱤ ᱠᱷᱟᱹᱛᱤᱨ ᱦᱚᱨ ᱰᱟᱦᱟᱨ ᱪᱮᱛᱟᱱ ᱫᱟᱜ ᱟᱹᱛᱩᱜ ᱠᱟᱱᱟ ᱟᱨ ᱰᱟᱦᱟᱨ ᱪᱮᱛᱟᱱ ᱛᱮ ᱫᱟᱜ ᱟᱹᱛᱩᱜ ᱠᱟᱱ ᱠᱷᱟᱹᱛᱤᱨ ᱮᱢᱵᱩᱞᱮᱱᱥ ᱦᱚᱸ ᱵᱟᱝ ᱪᱟᱞᱟᱜ ᱠᱟᱱᱟ᱾ ᱱᱚᱝᱠᱟᱱ ᱢᱩᱦᱤᱢ ᱦᱟᱞᱟᱛ ᱨᱮ ᱯᱟᱨᱠᱚᱢ ᱛᱮ ᱜᱚᱜ ᱠᱟᱛᱮ ᱨᱟᱱ ᱢᱩᱨᱜᱟᱹᱱ ᱞᱟᱹᱜᱤᱫ ᱦᱟᱥᱯᱟᱛᱟᱞ ᱛᱮ ᱨᱩᱜᱤ ᱤᱫᱤ ᱯᱟᱨᱠᱚᱢ ᱪᱷᱟᱲᱟ ᱡᱟᱦᱟᱱ ᱩᱯᱟᱹᱭ ᱜᱮ ᱵᱟᱹᱱᱩᱜ ᱟᱱᱟᱝ᱾ ᱵᱟᱥᱩᱞᱤᱭᱟ ᱟᱛᱳ ᱨᱮ 60 ᱜᱚᱴᱟᱝ ᱜᱷᱟᱨᱚᱸᱡᱽ ᱢᱮᱱᱟᱜᱼᱟ᱾ ᱵᱟᱥᱩᱞᱤᱭᱟ ᱟᱛᱳ ᱨᱮᱱ ᱦᱚᱲ ᱯᱚᱧᱪᱟᱭᱮᱛ ᱠᱷᱚᱱ ᱮᱛᱚᱦᱚᱵ ᱠᱟᱛᱮ ᱡᱚᱛᱚ ᱥᱚᱨᱠᱟᱨᱤ ᱫᱚᱯᱛᱚᱨ ᱨᱮ ᱞᱟᱹᱞᱤᱥ ᱠᱟᱛᱮ ᱨᱮᱦᱚᱸ ᱡᱟᱦᱟᱱ ᱞᱟᱵᱷ ᱥᱮ ᱠᱟᱹᱢᱤ ᱵᱟᱝ ᱦᱩᱭ ᱟᱠᱟᱱᱟ᱾ ᱮᱸᱰᱮᱠᱷᱟᱱ ᱫᱮᱞᱟ ᱵᱟᱥᱩᱞᱤᱭᱟ ᱟᱛᱳ ᱨᱮᱱ ᱪᱮᱫ ᱠᱚ ᱞᱟᱹᱭ ᱟᱠᱟᱫᱟ, ᱟᱸᱡᱚᱢ ᱞᱮᱜᱮ ᱵᱚᱱ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ଆପଣଙ୍କ ପରିଚୟଟା କହିବେ? ମୋ ପରିଚୟ ହେଉଛି ବଳରାମ ହେମ୍ବ୍ରମ। ମୁଁ ଜଣେ ସମାଜସେବୀ। ଏ ଯେ ରାସ୍ତାଘାଟ ଯେ ଏଇଭଳିଆ ଆପଣଙ୍କର ହେଇଛି, କାହିଁକି ସରକାରଙ୍କ ପାଖରେ କାହିଁକି ଆପତ କରୁନାହାନ୍ତି? ଏ ଗାଁ ହେଉଛି ଗୋଟିଏ ୱାର୍ଡ଼। ଏ ଗାଁରେ 45 ପରିବାର, 150 ଭୋଟର ଏବଂ ଏ ଗାଁ ଠାରୁ ପଞ୍ଚାୟତକୁ 3 କିଲୋମିଟର ଦୂର ଅବସ୍ଥା। ଆଜି ଦୀର୍ଘ 1947 ମସିହା ଠାରୁ ଆଜି ସୁଦ୍ଧା 76 ବର୍ଷ ପର୍ଯ୍ୟନ୍ତ ଲୋକ କୌଣସି ସୁବିଧା ପାଇପାରିଲେ ନାହିଁ। ଏବେ ଯେଉଁ 25 ବର୍ଷର ସରକାର ଅଛନ୍ତି ଓଡ଼ିଶାର, ସେ ବାରମ୍ବାର ଲୋକସଭା ଏବଂ ବିଧାନସଭା କ୍ଷେତ୍ରରେ ଲୋକମାନଙ୍କ ପାଖକୁ ଆସି ସେ ଭୋଟ ଭିକ୍ଷା ମାଗୁଥିଲା ବେଳେ MLA ପ୍ରତିଶ୍ରୁତି ମଧ୍ୟ ଦେଇଥିଲେ ଯେ ଏ ଗାଁକୁ ମୁଁ ଜିତିଲେ ସୁନିଶ୍ଚିତ ଆପଣମାନଙ୍କ ପାଇଁ ଗୋଟେ ମୁଖ୍ୟମନ୍ତ୍ରୀ ସଡ଼କ ଯୋଜନାଟିଏ କରିଦେବି। କିନ୍ତୁ ଆଜି ସୁଦ୍ଧା 25 ବର୍ଷ ଧରି ମୁଖ୍ୟମନ୍ତ୍ରୀ ସଡ଼କ ଯୋଜନା ହେଉ କିମ୍ବା ଅନ୍ୟ ସଡ଼କ ଯୋଜନା ବି ହେଉ, ଏଥିରେ MLA କୌଣସି ଦାୟିତ୍ୱ ନେଲେ ନାହିଁ। ଆଜି ବର୍ତ୍ତମାନ ସେ ପର୍ଯ୍ୟଟନ ଏବଂ ସଂସ୍କୃତି ବିଭାଗର ଜଣେ ଓଡ଼ିଶାର ମନ୍ତ୍ରୀ ଅଛନ୍ତି। ମୁଁ ବହୁତ ଦୁଃଖିତ, ଏତେ ବଡ଼ ଜଳେଶ୍ୱର ବ୍ଲକର ଜଳେଶ୍ୱର ନିର୍ବାଚନ ମଣ୍ଡଳୀର ଜଣେ ସାରା ଓଡ଼ିଶାରେ ମନ୍ତ୍ରୀ ଥିବାବେଳେ ଆଜି ଏ ଗାଁକୁ, ଗୋଟେ ଆଦିବାସୀ ଗାଁକୁ ଗୋଟେ ମାନେ ସଡ଼କଟିଏ ଦେଇପାରିଲେ ନାହିଁ। ଆଜି ଓଡ଼ିଶାର ଜଣେ ପ୍ରଭାବଶାଳୀ ନେତା ହିସାବରେ ସିଏ ଅଛନ୍ତି, ଏଇଟା ଆମେ ଦୁଃଖିତ। ଆଗାମୀ 2024ରେ ଯେଉଁ ଲୋକସଭା ଏବଂ ବିଧାନସଭା କ୍ଷେତ୍ରରେ ଯଦି ଗାଁକୁ ଆସେ, ତାହେଲେ ଲୋକ ଏଠି ଭୋଟଟିଏ ବର୍ଜନ କରିବାକୁ ସମସ୍ତେ ନିଷ୍ପତ୍ତି ନେଇସାରିଛନ୍ତି। ମାଆମାନେ ଏବଂ ଯେଉଁ ବୟସ୍କ ଲୋକ ଅଛନ୍ତି ଏବଂ ଯୁବପିଢ଼ି ସମସ୍ତେ ଆଶା ରଖିଛନ୍ତି ଯେ ଆମେ ଭୋଟ ନିଶ୍ଚୟ ବର୍ଜନ କରିବା ପାଇଁ ନିଷ୍ପତ୍ତି ନେଇଛୁ। ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱠᱟᱨᱛᱤᱠ ᱦᱟᱸᱥᱫᱟ᱾ ᱟᱨ ᱡᱚᱞᱮᱥᱚᱨ ᱵᱞᱚᱠ᱾ ᱥᱚᱨᱠᱟᱨ ᱠᱚ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ ᱱᱚᱣᱟ? ᱥᱚᱨᱠᱟᱨ ᱠᱚ ᱤᱫᱤᱭᱟᱛᱮ ᱞᱟᱹᱭ ᱥᱟᱱᱟᱭᱮᱫ ᱞᱤᱧᱟ ᱱᱚᱣᱟ ᱜᱮ ᱡᱮ ᱟᱞᱮ ᱢᱟ ᱵᱷᱳᱴ ᱢᱟᱞᱮ ᱮᱢᱟ ᱠᱚ ᱠᱟᱱᱟ ᱯᱨᱚᱛᱤ ᱵᱚᱨᱥᱚ ᱜᱮ, ᱦᱟᱹᱱᱤ ᱱᱟᱹᱭ ᱠᱚ ᱦᱤᱡᱩᱜᱼᱟ᱾ ᱱᱚᱰᱮ ᱯᱨᱟᱭ 40 ᱜᱚᱴᱟᱝ ᱚᱲᱟᱜ ᱛᱟᱞᱮ, 300 ᱵᱷᱤᱛᱤᱨ ᱨᱮ ᱵᱷᱳᱴ ᱢᱮᱱᱟᱜ ᱛᱟᱞᱮᱭᱟ᱾ ᱥᱚᱨᱠᱟᱨ ᱠᱚ ᱪᱮᱛᱟᱱ ᱨᱮ ᱞᱟᱹᱭ ᱨᱮᱭᱟᱜ ᱤᱭᱟᱹ ᱫᱚ ᱱᱤᱱᱟᱹᱜ ᱦᱩᱭᱩᱜ ᱠᱟᱱᱟ, ᱡᱩᱫᱤ ᱟᱜᱟᱢᱤ ᱫᱤᱱᱚ ᱛᱮ ᱯᱨᱚᱫᱷᱟᱱ ᱢᱚᱱᱛᱨᱤ ᱥᱚᱲᱚᱠ ᱡᱩᱫᱤ ᱵᱟᱞᱮ ᱧᱟᱢᱟ, ᱛᱟᱦᱚᱞᱮ ᱠᱳᱱᱳᱥᱤ ᱯᱨᱚᱠᱟᱨᱮ ᱟᱞᱮ ᱵᱷᱳᱴ ᱵᱟᱞᱮ ᱮᱢᱟ᱾ ᱟᱨ ᱡᱟᱦᱟᱸᱭ ᱜᱮ ᱵᱷᱳᱴ ᱤᱫᱤ ᱞᱟᱹᱜᱤᱫ ᱠᱚ ᱦᱤᱡᱩᱜᱼᱟ, ᱢᱮᱱᱠᱷᱟᱱ ᱞᱟᱜᱟ ᱛᱮᱞᱮ ᱫᱟᱞ ᱨᱮᱭᱟᱜ ᱟᱞᱮ ᱤᱭᱟᱹ ᱢᱤᱫᱴᱤᱡ ᱞᱮ ᱦᱟᱛᱟᱣᱮᱫᱼᱟ ᱡᱷᱚᱛᱚ ᱟᱹᱛᱩ ᱯᱟᱦᱴᱟ ᱠᱷᱚᱡ᱾ ᱫᱟᱞ ᱠᱚᱣᱟᱞᱮ᱾ ᱡᱟᱦᱟᱸ ᱠᱤ ᱟᱞᱮ ᱫᱩᱠᱷᱚ ᱱᱩᱱᱟᱹᱜ ᱥᱮᱨᱢᱟ ᱟᱞᱮ ᱡᱟᱦᱟᱸ ᱞᱮ ᱦᱚᱭᱨᱟᱱᱚᱜ ᱠᱟᱱᱟᱞᱮ, ᱤᱭᱟᱹᱜ ᱠᱟᱱᱟᱞᱮ, ᱚᱱᱟ ᱨᱮᱭᱟᱜ ᱨᱟᱹᱜᱤ ᱞᱟᱹᱭ ᱞᱮᱠᱷᱟᱱ ᱫᱚ ᱵᱟᱝ ᱥᱟᱦᱟᱜ ᱠᱟᱱᱟ᱾ ᱛᱚ ᱟᱜᱟᱢᱤ ᱫᱤᱱ ᱦᱚᱸ ᱱᱚᱣᱟ ᱞᱮ ᱯᱚᱡᱤᱴᱤᱵᱷ ᱞᱮ ᱦᱟᱛᱟᱣᱟ ᱢᱮᱱᱛᱮ ᱟᱞᱮ ᱱᱚᱣᱟ ᱞᱮ ᱥᱴᱮᱯ ᱞᱮ ᱦᱟᱛᱟᱣᱟ᱾ ᱢᱟᱥᱮ ᱟᱢᱟᱜ ᱧᱩᱛᱩᱢ ᱞᱟᱹᱭ ᱢᱮ᱾ ᱟᱹᱞᱤᱧᱟᱜ ᱧᱩᱛᱩᱢ ᱦᱩᱭᱩᱜ ᱠᱟᱱᱟ ᱵᱚᱞᱚᱨᱟᱢ ᱦᱮᱢᱵᱨᱚᱢ᱾ ᱱᱚᱣᱟ ᱦᱚᱨ ᱡᱮ ᱱᱚᱝᱠᱟ ᱟᱠᱟᱱᱟ, ᱱᱚᱣᱟ ᱠᱚ ᱤᱫᱤ ᱠᱟᱛᱮ ᱥᱚᱨᱠᱟᱨ ᱴᱷᱮᱱ ᱪᱮᱫ ᱟᱯᱚᱛ ᱥᱟᱱᱟᱭᱮᱫ ᱢᱮᱭᱟ? ᱥᱚᱨᱠᱟᱨ ᱴᱷᱮᱱ ᱱᱚᱣᱟ ᱟᱯᱚᱛ ᱥᱟᱱᱟᱭᱮᱫ ᱞᱤᱧᱟ, ᱟᱹᱞᱤᱧ ᱱᱚᱰᱮ ᱨᱮᱸᱜᱮᱡ ᱦᱚᱲ 1947 ᱢᱚᱥᱤᱦᱟ ᱴᱷᱮᱱ ᱠᱷᱚᱱ ᱢᱮᱱᱟᱜ ᱠᱚᱣᱟ, ᱟᱡᱤ 76 ᱵᱚᱨᱥᱚ ᱦᱩᱭᱱᱟ᱾ ᱛᱮᱦᱮᱧ ᱫᱷᱟᱹᱵᱤᱡ ᱫᱤᱥᱚᱢ ᱯᱷᱩᱨᱜᱟᱹᱞ ᱴᱷᱮᱱ ᱠᱷᱚᱱ ᱡᱩᱫᱤ 76 ᱵᱚᱨᱥᱚ ᱱᱚᱰᱮ ᱨᱮᱸᱜᱮᱡ ᱚᱨᱮᱡ ᱠᱚ ᱛᱟᱦᱮᱸᱭᱮᱱᱟ, ᱥᱚᱨᱠᱟᱨ ᱡᱩᱫᱤ ᱩᱰᱤᱥᱟ ᱨᱮ ᱛᱟᱦᱮᱸ ᱠᱟᱛᱮ, ᱡᱩᱫᱤ ᱜᱟᱫᱤ ᱨᱮ ᱫᱩᱲᱩᱵ ᱠᱟᱛᱮ ᱢᱤᱫᱴᱟᱝ ᱪᱤᱯ ᱢᱤᱱᱤᱥᱴᱟᱨ ᱢᱮᱱᱟᱭᱟ, ᱛᱮᱦᱮᱧ ᱩᱱᱤᱭᱟᱜ ᱧᱩᱛᱩᱢ ᱞᱤᱧ ᱦᱟᱞᱟᱝᱮᱫ ᱛᱟᱭᱟ᱾ ᱛᱮᱦᱮᱧ ᱩᱰᱤᱥᱟ ᱨᱮ ᱪᱤᱯ ᱢᱤᱱᱤᱥᱴᱟᱨ ᱛᱟᱦᱮᱸ ᱠᱟᱛᱮ 25 ᱵᱚᱨᱥᱚ ᱥᱟᱥᱚᱱ ᱠᱟᱞ ᱨᱮ ᱢᱟᱱᱚᱱᱤᱭᱚ ᱯᱨᱚᱫᱷᱟᱱ, ᱢᱟᱱᱚᱱᱤᱭᱚ, ᱥᱚᱨᱤ, ᱢᱟᱱᱚᱱᱤᱭᱚ ᱢᱩᱠᱷᱭᱚᱢᱚᱱᱛᱨᱤ ᱥᱨᱤᱡᱩᱠᱛᱚ ᱱᱚᱵᱤᱱ ᱯᱚᱴᱱᱟᱭᱚᱠ ᱨᱮᱸᱜᱮᱡ ᱦᱚᱲᱟᱜ ᱰᱤᱢ ᱰᱤᱢ ᱯᱤᱴᱟᱹᱣ ᱠᱟᱛᱮ ᱵᱷᱳᱴ ᱮ ᱦᱟᱛᱟᱣ ᱠᱟᱜᱼᱟ, ᱛᱮᱦᱮᱧ ᱫᱷᱟᱹᱵᱤᱡ ᱪᱮᱫ ᱦᱚᱸ ᱵᱟᱭ ᱪᱤᱠᱟᱹ ᱫᱟᱲᱮ ᱠᱟᱣᱫᱟ᱾ ᱛᱮᱦᱮᱧ ᱡᱚᱞᱮᱥᱚᱨ ᱨᱤᱱ ᱢᱟᱱᱛᱟᱱ ᱵᱤᱫᱷᱟᱭᱚᱠ ᱢᱮᱱᱟᱭᱟ, ᱛᱮᱦᱮᱧ ᱩᱲᱤᱥᱥᱟ ᱨᱮ ᱥᱮᱬᱟ ᱯᱚᱫᱚᱵᱤ ᱨᱮ ᱡᱟᱦᱟᱸᱭ ᱯᱚᱨᱡᱚᱴᱚᱱ ᱥᱚᱝᱥᱠᱨᱤᱛᱤ ᱵᱤᱵᱷᱟᱜᱽ ᱨᱮ ᱢᱚᱱᱛᱨᱤ ᱢᱮᱱᱟᱭᱟ, ᱨᱮᱸᱜᱮᱡ ᱦᱚᱲᱟᱜ ᱟᱥᱟᱭ ᱫᱚᱦᱚ ᱟᱠᱟᱫ ᱛᱟᱠᱚᱣᱟ ᱡᱮ ᱟᱜᱟᱢᱤ ᱫᱤᱱ ᱨᱮ ᱫᱚᱦᱲᱟ ᱫᱟᱲᱮ ᱦᱚᱪᱚᱧ ᱯᱮ, ᱱᱤᱥᱪᱚᱭ ᱵᱷᱳᱴ ᱤᱧ ᱮᱢᱟᱹᱧ ᱯᱮ, ᱱᱤᱦᱟᱹᱛᱤ ᱥᱚᱲᱚᱠ ᱤᱧ ᱠᱚᱨᱟᱣ ᱯᱮᱭᱟ᱾ ᱱᱚᱣᱟ ᱯᱨᱚᱛᱤᱥᱨᱩᱛᱤ ᱮᱢ ᱟᱠᱟᱫ᱾ ᱡᱩᱫᱤ ᱵᱟᱝ ᱦᱩᱭᱩᱜᱼᱟ, ᱨᱮᱸᱜᱮᱡ ᱚᱨᱮᱡ ᱜᱤᱫᱽᱨᱟᱹ ᱯᱤᱫᱽᱨᱟᱹ ᱥᱟᱵ ᱠᱟᱛᱮ ᱛᱮᱦᱮᱧ ᱨᱟᱡᱽᱡᱚ ᱨᱟᱥᱛᱟ ᱛᱮ ᱡᱚᱛᱚ ᱦᱚᱲ ᱞᱮ ᱟᱬᱜᱚᱱᱟ᱾ ᱱᱚᱣᱟ ᱨᱮᱱᱟᱜ ᱱᱤᱥᱯᱚᱛᱤ ᱱᱚᱣᱟ ᱵᱟᱸᱥᱩᱲᱤᱭᱟᱹ ᱟᱹᱛᱩ ᱴᱷᱮᱱ ᱠᱷᱚᱱ ᱟᱨᱟᱢᱵᱷᱚ ᱠᱟᱛᱮ ᱵᱟᱞᱮᱥᱚᱨ ᱡᱤᱞᱟ ᱠᱚᱞᱮᱠᱴᱚᱨ ᱚᱯᱷᱤᱥ, ᱵᱤᱰᱤᱳ, ᱮᱥᱮᱢᱵᱞᱤ ᱦᱚᱸᱞᱮ ᱫᱷᱟᱨᱚᱱᱟᱭᱟ᱾ ᱱᱚᱣᱟ ᱨᱮᱱᱟᱜ ᱱᱤᱥᱯᱚᱛᱤ ᱛᱮᱦᱮᱧ ᱡᱚᱛᱚ ᱦᱚᱲ ᱞᱮ ᱦᱟᱛᱟᱣ ᱟᱠᱟᱫᱼᱟ᱾ ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱱᱚᱣᱟ ᱠᱟᱛᱷᱟ ᱫᱚ 30-40 ᱵᱚᱪᱷᱚᱨ ᱞᱟᱹᱲᱦᱟᱹᱭ ᱠᱟᱛᱮ ᱯᱷᱚᱨᱮᱥᱴ ᱨᱟᱭᱤᱴ ᱮᱠᱴ 2006 ᱥᱮ FRA 2006 ᱵᱮᱱᱟᱣᱮᱱ ᱛᱟᱭᱚᱢ 2007 ᱨᱮᱱᱟᱜ 2 ᱡᱟᱱᱩᱣᱟᱨᱤ ᱵᱷᱟᱨᱚᱛᱤᱭᱚ ᱜᱮᱡᱮᱴ ᱨᱮ ᱪᱷᱟᱯᱟ ᱥᱚᱫᱚᱨ ᱞᱮᱱᱟ᱾ ᱚᱱᱟ ᱛᱟᱢᱟᱢ ᱵᱷᱟᱨᱚᱛ ᱫᱤᱥᱚᱢ ᱨᱮ ᱞᱟᱹᱜᱩ ᱟᱠᱟᱱᱟ ᱢᱮᱱᱛᱮ ᱥᱚᱨᱠᱟᱨᱤ ᱜᱮᱡᱮᱴ ᱞᱮᱠᱟᱛᱮ ᱩᱪᱷᱟᱹᱱ ᱥᱟᱹᱛ ᱟᱠᱟᱱᱟ᱾ ᱚᱱᱟ ᱞᱮᱠᱟᱛᱮ ᱥᱩᱨ ᱥᱩᱯᱩᱨ ᱟᱛᱳ ᱨᱮᱱᱟᱜ ᱜᱨᱟᱢ ᱥᱚᱵᱷᱟ ᱜᱮ ᱯᱩᱨᱟᱹᱯᱩᱨᱤ ᱵᱤᱨ ᱵᱩᱨᱩ ᱚᱛ ᱦᱟᱥᱟ ᱨᱮᱱ ᱢᱟᱹᱞᱤᱠ ᱠᱟᱱᱟ ᱠᱚ᱾ ᱱᱚᱣᱟ ᱠᱟᱛᱷᱟ ᱥᱚᱨᱠᱟᱨ ᱱᱤᱛ ᱦᱟᱹᱵᱤᱡ ᱩᱠᱩ ᱨᱮᱜᱮ ᱫᱚᱦᱚ ᱟᱠᱟᱫᱟ᱾ ᱢᱮᱱᱠᱷᱟᱱ FRA 2006, ᱵᱚᱱᱟᱫᱷᱤᱠᱟᱨ ᱟᱭᱤᱱ 2006 ᱟᱭᱤᱱ ᱫᱚ ᱴᱟᱸᱰᱟ ᱯᱟᱨᱚᱢ ᱠᱟᱛᱮ ᱟᱹᱫᱤᱵᱟᱹᱥᱤ ᱠᱚᱣᱟᱜ ᱡᱟᱭᱜᱟ ᱡᱩᱢᱤ ᱨᱮᱡ ᱠᱟᱛᱮ ᱱᱟᱱᱟ ᱦᱩᱱᱟᱹᱨ ᱯᱨᱚᱡᱮᱠᱴ ᱵᱮᱱᱟᱣ ᱨᱮᱱᱟᱜ ᱠᱚ ᱨᱤᱠᱟᱹᱭᱮᱫᱟ᱾ ᱡᱮᱞᱮᱠᱟ ᱟᱡᱚᱫᱤᱭᱟᱹ ᱵᱩᱨᱩ ᱨᱮ ᱯᱮᱭᱟ ᱯᱮᱭᱟ ᱯᱨᱚᱡᱮᱠᱴ, ᱴᱷᱩᱲᱜᱟ ᱵᱟᱫᱩᱱᱟᱞᱟ ᱠᱟᱴᱷᱟᱞᱡᱳᱲ, ᱛᱤᱞᱟᱹᱵᱩᱱᱤ ᱰᱩᱝᱨᱤ ᱫᱷᱟᱥᱟᱣ ᱞᱟᱸᱫᱩᱲ ᱟᱨ ᱵᱤᱨᱵᱷᱩᱢ ᱡᱮᱞᱟ ᱨᱮᱱᱟᱜ ᱰᱮᱣᱪᱟ ᱯᱟᱪᱟᱢᱤ ᱨᱮ ᱠᱚᱭᱞᱟ ᱠᱷᱟᱫᱟᱱ ᱵᱮᱱᱟᱣ ᱦᱚᱛᱮᱡ ᱛᱮ᱾ ᱢᱮᱱᱠᱷᱟᱱ ᱱᱤᱛ ᱜᱚᱴᱟ ᱯᱚᱪᱷᱤᱢ ᱵᱟᱝᱞᱟ ᱨᱮᱱ ᱟᱹᱫᱤᱵᱟᱹᱥᱤ ᱟᱨ ᱚ-ᱟᱹᱫᱤᱵᱟᱹᱥᱤ ᱠᱚ ᱱᱚᱣᱟ ᱵᱤᱨᱩᱫᱽ ᱨᱮ ᱡᱟᱸᱜᱮ ᱫᱟᱨᱟᱢ ᱞᱟᱹᱜᱤᱫ ᱠᱚ ᱞᱟᱦᱟ ᱦᱮᱡ ᱮᱱᱟ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱧᱩᱛᱩᱢᱟᱱ ᱢᱤᱫ ᱜᱚᱱᱴᱷᱚᱱ᱾ ᱟᱨ ᱱᱚᱣᱟ ᱜᱚᱱᱴᱷᱚᱱ ᱨᱮ ᱛᱤ ᱛᱤ ᱥᱟᱯᱟᱵ ᱠᱟᱛᱮ ᱵᱤᱨ ᱵᱩᱨᱩ ᱨᱩᱠᱷᱤᱭᱟᱹ ᱞᱟᱹᱜᱤᱫ ᱞᱟᱦᱟ ᱦᱤᱡᱩᱜ ᱠᱟᱱᱟ ᱠᱚ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ ᱨᱮᱱ ᱥᱟᱱᱟᱢ ᱦᱚᱲ ᱢᱤᱫ ᱪᱟᱛᱚᱢ ᱩᱢᱩᱞ ᱨᱮ᱾ ᱧᱮᱞ ᱟᱠᱟᱱ ᱜᱮᱭᱟ ᱟᱭᱢᱟ ᱡᱟᱭᱜᱟ ᱨᱮ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱨᱮ ᱠᱚᱱᱵᱷᱮᱱᱟᱨ ᱢᱟᱱᱚᱛᱟᱱ ᱢᱚᱱᱳᱨᱚᱧᱡᱚᱱ ᱢᱩᱨᱢᱩᱣᱟᱜ ᱦᱚᱦᱚᱛᱮ ᱯᱟᱨᱚᱢᱮᱱ 9 ᱟᱜᱚᱥᱴ ᱠᱷᱚᱱ 15 ᱟᱜᱚᱥᱴ ᱫᱷᱟᱹᱵᱤᱡ ᱰᱟᱦᱟᱨ ᱛᱟᱲᱟᱢ ᱠᱟᱹᱢᱤ ᱦᱚᱨᱟ ᱛᱟᱞᱟᱛᱮ ᱵᱤᱨ ᱵᱩᱨᱩ ᱦᱚᱠ ᱨᱮᱱᱟᱜ ᱠᱟᱛᱷᱟ ᱥᱟᱱᱟᱢ ᱢᱟᱹᱱᱢᱤ ᱴᱷᱮᱱ ᱩᱪᱷᱟᱹᱱ ᱥᱚᱫᱚᱨ ᱞᱟᱹᱜᱤᱫ᱾ ᱟᱨ ᱱᱚᱣᱟ ᱠᱟᱹᱢᱤ ᱦᱚᱨᱟ ᱥᱚᱨ ᱥᱮᱴᱮᱡ ᱥᱟᱶᱛᱮ ᱛᱟᱭᱚᱢ ᱫᱟᱨᱟᱢ ᱚᱠᱟ ᱞᱮᱠᱟ ᱠᱟᱹᱢᱤ ᱦᱚᱨᱟ ᱟᱛᱳ ᱨᱮ ᱦᱩᱭᱩᱜᱼᱟ, ᱚᱱᱟ ᱠᱚ ᱨᱚᱯᱚᱲ ᱜᱚᱴᱟ ᱞᱟᱹᱜᱤᱫ ᱡᱟᱨᱣᱟ ᱢᱤᱫ ᱞᱮᱱᱟ ᱠᱚ ᱯᱟᱨᱚᱢᱮᱱ 21 ᱟᱜᱚᱥᱴ 2022 ᱛᱟᱨᱟᱥᱤᱧ 2 ᱵᱟᱡᱟ ᱚᱠᱛᱚ ᱵᱟᱸᱠᱩᱲᱟ ᱡᱮᱞᱟ ᱨᱮᱱᱟᱜ ᱠᱷᱟᱛᱲᱟ ᱨᱮ ᱢᱮᱱᱟᱜ ᱠᱩᱨᱠᱩᱴᱤᱭᱟᱹ ᱡᱩᱱᱤᱭᱟᱨ ᱦᱟᱭ ᱥᱠᱩᱞ ᱨᱮ᱾ ᱥᱮᱴᱮᱨ ᱠᱚ ᱛᱟᱦᱮᱸ ᱠᱟᱱᱟ ᱯᱚᱥᱪᱤᱢ ᱢᱮᱫᱽᱱᱤᱯᱩᱨ ᱡᱚᱜᱽ ᱯᱟᱨᱜᱟᱱᱟ ᱥᱮ ᱜᱚᱱᱴᱷᱚᱱ ᱨᱮᱱ ᱦᱚᱦᱚᱭᱤᱡ ᱢᱟᱱᱚᱛᱟᱱ ᱢᱚᱱᱳᱨᱚᱧᱡᱚᱱ ᱢᱩᱨᱢᱩ, ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ, ᱯᱚᱥᱪᱤᱢ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱥᱤᱫᱽᱫᱷᱟᱨᱛᱷᱚ ᱢᱟᱱᱰᱤ, ᱡᱷᱟᱲᱜᱨᱟᱢ ᱡᱮᱞᱟ ᱡᱩᱣᱟᱹᱱ ᱢᱟᱰᱣᱟ ᱨᱮᱱ ᱯᱨᱮᱥᱤᱰᱮᱱᱴ ᱢᱟᱱᱚᱛᱟᱱ ᱢᱚᱦᱮᱱᱫᱨᱚ ᱥᱤᱫᱩ ᱥᱚᱨᱮᱱ, ᱵᱟᱸᱠᱩᱲᱟ ᱡᱮᱞᱟ ᱟᱹᱫᱤᱵᱟᱹᱥᱤ ᱮᱠᱛᱟ ᱢᱚᱧᱪᱚ ᱨᱮᱱ ᱯᱨᱮᱥᱤᱰᱮᱱᱴ ᱛᱚᱯᱚᱱ ᱥᱤᱝ ᱥᱚᱨᱫᱟᱨ, ᱵᱤᱨᱵᱷᱩᱢ ᱡᱮᱞᱟ ᱰᱮᱣᱪᱟ ᱯᱟᱪᱟᱢᱤ ᱨᱮᱱ ᱟᱸᱫᱳᱲᱤᱭᱟᱹ ᱨᱚᱛᱚᱱ ᱦᱮᱢᱵᱽᱨᱚᱢ, ᱠᱳᱞᱠᱟᱛᱟ ᱠᱷᱚᱱ ᱥᱚᱣᱨᱚᱵᱷ ᱯᱨᱚᱠᱨᱤᱛᱤᱵᱟᱫᱤ, ᱯᱩᱨᱩᱞᱤᱭᱟᱹ ᱡᱮᱞᱟ ᱡᱩᱣᱟᱹᱱ ᱢᱚᱦᱚᱞ ᱟᱨ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱨᱮᱱ ᱯᱨᱮᱥᱤᱰᱮᱱᱴ ᱢᱟᱱᱚᱛᱟᱱ ᱨᱟᱡᱮᱱ ᱴᱩᱰᱩ, ᱟᱡᱚᱫᱤᱭᱟᱹ ᱵᱩᱨᱩ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ ᱨᱮᱱ ᱠᱚᱱᱵᱷᱮᱱᱟᱨ ᱥᱩᱯᱮᱱ ᱦᱮᱢᱵᱽᱨᱚᱢ, ᱡᱚᱭᱮᱱᱴ ᱠᱚᱱᱵᱷᱮᱱᱟᱨ ᱨᱟᱡᱮᱥᱣᱚᱨ ᱴᱩᱰᱩ ᱟᱨᱦᱚᱸ ᱟᱭᱢᱟ ᱢᱟᱱᱚᱛᱟᱱ ᱜᱚᱢᱠᱮ ᱠᱚ᱾ ᱢᱟ ᱮᱱᱠᱷᱟᱱ ᱪᱮᱫ ᱠᱚ ᱜᱚᱴᱟ ᱠᱮᱫᱟ, ᱚᱱᱟ ᱜᱮᱵᱚᱱ ᱟᱸᱡᱚᱢ ᱞᱮᱜᱮ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱹᱱ ᱪᱚᱸᱫᱽᱨᱚ ᱢᱩᱨᱢᱩ᱾ ᱡᱚᱦᱟᱨ ᱜᱮ᱾ ᱛᱮᱦᱮᱧ 21 ᱟᱜᱚᱥᱴ ᱱᱚᱣᱟ ᱵᱟᱸᱠᱩᱲᱟ ᱡᱮᱞᱟ ᱨᱮᱭᱟᱜ ᱠᱷᱟᱛᱲᱟ ᱨᱮ ᱱᱚᱰᱮ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱ ᱡᱟᱦᱟᱸ ᱯᱟᱨᱚᱢᱮᱱ 9 ᱠᱷᱚᱱ 15 ᱟᱜᱚᱥᱴ ᱡᱟᱦᱟᱸ ᱵᱚᱱᱟᱫᱷᱤᱠᱟᱨ ᱯᱚᱫᱚᱡᱟᱛᱨᱟ ᱞᱟᱹᱭᱛᱮ ᱡᱟᱦᱟᱸ ᱜᱚᱴᱟ ᱡᱮᱞᱟ ᱡᱮᱞᱟ ᱡᱟᱦᱟᱸ ᱰᱟᱦᱟᱨ ᱛᱟᱲᱟᱢ ᱠᱟᱹᱢᱤ ᱦᱚᱨᱟ ᱦᱩᱭᱮᱱᱟ, ᱚᱱᱟ ᱨᱮᱭᱟᱜ ᱨᱤᱵᱷᱤᱭᱩ ᱢᱤᱴᱤᱝ ᱛᱮᱦᱮᱧ ᱛᱟᱦᱮᱸ ᱠᱟᱱᱟ᱾ ᱟᱨ ᱚᱱᱟ ᱨᱤᱵᱷᱤᱭᱩ ᱢᱤᱴᱤᱝ ᱥᱟᱶ ᱥᱟᱶᱛᱮ ᱦᱟᱯᱮᱱ ᱫᱤᱱ ᱨᱮ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱ ᱫᱟᱨᱟᱭ ᱠᱟᱱ ᱫᱤᱱ ᱨᱮ ᱱᱤᱭᱟᱹ ᱵᱚᱱᱟᱫᱷᱤᱠᱟᱨ 2006 ᱨᱮᱱᱟᱜ ᱡᱟᱦᱟᱸ ᱟᱹᱨᱤ ᱢᱮᱱᱟᱜᱼᱟ, ᱟᱹᱭᱤᱱ ᱢᱮᱱᱟᱜᱼᱟ, ᱱᱚᱣᱟ ᱚᱠᱟ ᱞᱮᱠᱟᱛᱮ ᱤᱢᱯᱞᱤᱢᱮᱱᱴ ᱦᱩᱭᱩᱜᱼᱟ, ᱤᱢᱯᱞᱤᱢᱮᱱᱴ ᱦᱚᱪᱚ ᱦᱩᱭᱩᱜᱼᱟ᱾ ᱟᱨ ᱟᱵᱚ ᱵᱚᱱ ᱵᱟᱲᱟᱭᱟ ᱡᱮ ᱟᱡᱳᱫᱤᱭᱟᱹ ᱨᱮᱭᱟᱜ ᱡᱟᱦᱟᱸ ᱴᱷᱩᱨᱜᱟ ᱯᱨᱚᱡᱮᱠᱴ ᱟᱹᱫᱤᱵᱟᱹᱥᱤ ᱠᱚ ᱩᱪᱪᱷᱮᱫ ᱠᱟᱛᱮᱫ, ᱟᱨ ᱵᱤᱨᱵᱷᱩᱢ ᱨᱮᱭᱟᱜ ᱡᱟᱦᱟᱸ ᱢᱚᱦᱚᱢᱢᱚᱫᱽ ᱵᱟᱡᱟᱨ ᱵᱞᱚᱠ ᱨᱮ ᱫᱮᱣᱪᱟ ᱯᱟᱪᱟᱢᱤ ᱠᱚᱭᱞᱟ ᱠᱷᱟᱫᱟᱱ ᱞᱟᱹᱭᱛᱮ ᱡᱟᱦᱟᱸ ᱚᱸᱰᱮ ᱦᱚᱸ ᱟᱹᱫᱤᱵᱟᱹᱥᱤ ᱩᱪᱪᱷᱮᱫ ᱨᱮᱭᱟᱜ ᱡᱟᱦᱟᱸ ᱠᱩᱨᱩᱢᱩᱴᱩ ᱥᱚᱨᱠᱟᱨᱮ ᱦᱟᱛᱟᱣ ᱮᱫᱟ, ᱱᱚᱣᱟ ᱵᱤᱨᱩᱫᱽ ᱨᱮ ᱞᱮᱛᱟᱲ ᱜᱮ ᱞᱟᱹᱲᱦᱟᱹᱭ ᱥᱟᱯᱲᱟᱣ ᱞᱟᱹᱜᱤᱫ ᱛᱮᱜᱮ ᱛᱮᱦᱮᱧ ᱨᱮᱱᱟᱜ ᱥᱟᱹᱛ ᱥᱟᱯᱲᱟᱣ ᱫᱩᱯᱲᱩᱵ᱾ ᱟᱨ ᱱᱚᱣᱟ ᱫᱩᱯᱲᱩᱵ ᱨᱮ ᱛᱮᱦᱮᱧ ᱟᱭᱢᱟ ᱴᱚᱴᱷᱟ ᱠᱷᱚᱱ ᱜᱮ, ᱢᱮᱱᱫᱚ ᱵᱤᱨᱵᱷᱩᱢ ᱠᱷᱚᱱ, ᱵᱟᱸᱠᱩᱲᱟ ᱠᱷᱚᱱ, ᱢᱮᱫᱽᱱᱤᱯᱩᱨ ᱠᱷᱚᱱ, ᱡᱷᱟᱲᱜᱨᱟᱢ ᱠᱷᱚᱱ, ᱯᱩᱨᱩᱞᱤᱭᱟᱹ ᱠᱷᱚᱱ, ᱵᱟᱸᱠᱩᱲᱟ ᱠᱷᱚᱱ, ᱟᱨᱦᱚᱸ ᱟᱭᱢᱟ ᱡᱮᱞᱟ ᱠᱷᱚᱱ ᱜᱮ ᱥᱟᱸᱜᱮ ᱡᱮᱞᱟ ᱨᱮᱱ ᱢᱟᱬᱛᱮ ᱠᱚ ᱛᱟᱦᱮᱸ ᱠᱟᱛᱮ ᱛᱮᱦᱮᱧ ᱱᱚᱣᱟ ᱜᱟᱯᱟᱞᱢᱟᱨᱟᱣ ᱨᱮ ᱡᱟᱦᱟᱸ ᱜᱚᱴᱟᱭᱮᱱᱟ, ᱫᱟᱨᱟᱭ ᱠᱟᱱ ᱥᱮᱯᱴᱮᱢᱵᱚᱨ ᱪᱟᱸᱫᱳ ᱨᱮ ᱟᱵᱚ ᱡᱟᱦᱟᱸ ᱨᱟᱡᱽᱡᱚ ᱨᱮᱱ, ᱡᱟᱦᱟᱸ ᱟᱵᱚ ᱯᱚᱱᱚᱛ ᱨᱮᱱ ᱵᱚᱱᱚ ᱢᱚᱱᱛᱨᱤ ᱢᱮᱱᱟᱭᱟ, ᱟᱵᱚ ᱡᱷᱟᱲᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱨᱮ ᱢᱟᱱᱚᱛᱤᱭᱟᱹ ᱵᱤᱨᱵᱟᱦᱟ ᱦᱟᱸᱥᱫᱟ, ᱡᱟᱦᱟᱸᱭ ᱵᱚᱱᱚ ᱢᱚᱱᱛᱨᱤ ᱠᱟᱱᱟᱭ, ᱩᱱᱤ ᱴᱷᱮᱱ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱥᱟᱶᱛᱮ ᱟᱭᱢᱟ ᱜᱟᱛᱮ ᱜᱟᱶᱛᱟ ᱠᱚ ᱟᱛᱮ ᱛᱮ ᱩᱱᱤ ᱴᱷᱮᱱ ᱜᱚᱱᱚ ᱰᱮᱯᱩᱴᱮᱥᱚᱱ ᱥᱟᱯᱲᱟᱣ ᱟᱠᱟᱱᱟ᱾ ᱚᱱᱟ ᱫᱚ ᱫᱟᱨᱟᱭ ᱠᱟᱱ ᱥᱮᱯᱴᱮᱢᱵᱚᱨ ᱪᱟᱸᱫᱳ ᱨᱮ ᱚᱱᱟ ᱠᱟᱹᱢᱤ ᱦᱚᱨᱟ ᱫᱚ ᱥᱟᱹᱦᱤ ᱡᱩᱦᱤᱜᱼᱟ, ᱚᱱᱟ ᱞᱮ ᱩᱪᱷᱟᱹᱱ ᱥᱟᱹᱨᱤ ᱠᱮᱫᱟ᱾ ᱟᱪᱪᱷᱟ ᱜᱚᱢᱠᱮ, ᱱᱚᱜᱼᱚᱭ ᱵᱤᱵᱷᱤᱱᱱᱚ ᱥᱳᱥᱟᱞ ᱢᱤᱰᱤᱭᱟ ᱛᱟᱞᱟ ᱛᱮᱜᱮ ᱵᱟᱲᱟᱭ ᱧᱟᱢ ᱠᱟᱱᱟ ᱡᱮ ᱵᱚᱱᱚ ᱢᱚᱱᱛᱨᱤ ᱞᱟᱹᱭᱮᱜᱼᱟ, ᱵᱚᱱᱚ ᱢᱚᱱᱛᱨᱤ ᱞᱟᱹᱭᱮᱜᱼᱟ ᱡᱮ ᱟᱞᱮ ᱠᱳᱱᱳ ᱞᱤᱝᱠᱮᱡᱽ ᱥᱮ ᱠᱳᱱᱳ ᱱᱚᱝᱠᱟᱱᱟᱜ ᱠᱳᱱᱳ, ᱢᱟᱱᱮ ᱠᱳᱱᱳ ᱥᱚᱝᱜᱚᱴᱷᱚᱱ ᱠᱷᱚᱱᱟᱜ ᱜᱮ ᱠᱟᱜᱚᱡᱽ ᱥᱟᱠᱟᱢ ᱵᱟᱝ ᱪᱟᱞᱟᱣ ᱟᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ? ᱟᱯᱮ ᱡᱩᱫᱤ ᱠᱟᱹᱴᱤᱡ ᱯᱮ ᱞᱟᱹᱭ ᱛᱟᱵᱚᱱᱟ᱾ ᱵᱟᱝ, ᱱᱚᱣᱟ ᱫᱚ ᱚᱱᱠᱟ ᱞᱮᱠᱟ ᱫᱚ ᱵᱟᱝ᱾ ᱵᱚᱱᱚ ᱢᱚᱱᱛᱨᱤ ᱡᱟᱦᱟᱸᱭ ᱞᱟᱹᱭᱮᱫᱟ ᱡᱮ ᱤᱧ ᱠᱟᱜᱚᱡᱽ ᱥᱟᱠᱟᱢ ᱵᱟᱹᱧ ᱧᱟᱢ ᱟᱠᱟᱫᱟ, ᱟᱹᱫᱤᱵᱟᱹᱥᱤ ᱠᱚᱣᱟᱜ ᱚᱡᱽ ᱥᱮ ᱟᱠᱚᱣᱟᱜ ᱫᱟᱹᱵᱤ ᱡᱟᱦᱟᱸ ᱠᱟᱱᱟ, ᱚᱱᱟ ᱫᱟᱹᱵᱤ ᱥᱟᱢᱟᱝ ᱠᱟᱛᱮ ᱤᱧ ᱠᱳᱱᱳ ᱞᱮᱠᱟ ᱤᱧ ᱴᱷᱮᱱ ᱠᱳᱱᱳ ᱵᱮᱣᱨᱟ ᱵᱟᱹᱱᱩᱜᱼᱟ᱾ ᱱᱚᱣᱟ ᱫᱚ ᱫᱚᱢᱮ ᱥᱟᱹᱨᱤ ᱠᱟᱛᱷᱟ ᱫᱚ ᱵᱟᱝ ᱠᱟᱱᱟ᱾ ᱟᱨ ᱟᱞᱮ ᱟᱡ ᱴᱷᱮᱱ ᱫᱟᱹᱵᱤ ᱥᱟᱠᱟᱢ ᱫᱚ ᱟᱹᱰᱤ ᱫᱷᱟᱣ ᱜᱮᱞᱮ ᱟᱡ ᱮᱢ ᱪᱟᱞ ᱠᱟᱣᱫᱮᱭᱟᱞᱮ᱾ ᱟᱨ ᱩᱱ ᱚᱠᱛᱚ ᱡᱚᱠᱷᱚᱱᱮ ᱢᱚᱱᱛᱨᱤ ᱠᱟᱱᱟ, ᱩᱱ ᱫᱚ ᱟᱭᱟᱜ ᱡᱟᱦᱟᱸ ᱨᱤᱥᱤᱵᱷ ᱨᱮᱭᱟᱜ ᱡᱟᱦᱟᱸ ᱥᱴᱮᱢᱯ ᱠᱚ ᱩᱱ ᱫᱚ ᱟᱹᱣᱨᱤ ᱵᱮᱱᱟᱣ ᱟᱠᱟᱱ ᱨᱮ, ᱚᱱᱟ ᱟᱞᱮ ᱴᱷᱮᱱ ᱚᱱᱟ ᱮᱵᱷᱤᱰᱮᱱᱥ ᱫᱚ ᱵᱟᱹᱱᱩᱜᱼᱟ, ᱥᱮ ᱟᱡ ᱦᱚᱸ ᱩᱱ ᱫᱚ ᱵᱟᱭ ᱮᱢ ᱫᱟᱲᱮ ᱟᱠᱟᱫ ᱞᱮᱭᱟ᱾ ᱛᱚᱵᱮ ᱱᱚᱣᱟ ᱫᱚ ᱥᱟᱹᱨᱤ ᱠᱟᱛᱷᱟ ᱠᱟᱱᱟ, ᱟᱡ ᱫᱚ ᱟᱞᱮᱭᱟᱜ ᱡᱟᱦᱟᱸ ᱫᱟᱹᱵᱤ ᱥᱟᱠᱟᱢ ᱠᱟᱱᱟ, ᱡᱟᱦᱟᱸ ᱱᱚᱜᱼᱚᱭ ᱟᱡᱳᱫᱤᱭᱟᱹᱢ ᱢᱮᱱ, ᱡᱟᱦᱟᱸ ᱵᱤᱨᱵᱷᱩᱢ ᱨᱮᱭᱟᱜ ᱫᱮᱣᱪᱟ ᱯᱟᱪᱟᱢᱤᱢ ᱢᱮᱱ, ᱥᱮ ᱡᱟᱦᱟᱸ ᱵᱚᱱᱟᱫᱷᱤᱠᱟᱨ ᱞᱟᱹᱭᱛᱮ ᱡᱟᱦᱟᱸ ᱟᱵᱚ ᱵᱤᱨ ᱵᱩᱨᱩ ᱨᱮᱭᱟᱜ ᱡᱟᱦᱟᱸ ᱯᱨᱚᱵᱞᱮᱢ ᱠᱚ ᱢᱮᱱᱟᱜᱼᱟ, ᱱᱚᱣᱟ ᱦᱚᱛᱮᱡ ᱛᱮᱞᱮ ᱵᱟᱲᱟᱭ ᱦᱚᱪᱚ ᱠᱟᱫᱮᱭᱟ᱾ ᱛᱚ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ, ᱟᱞᱮ ᱞᱮ ᱵᱟᱲᱟᱭ ᱦᱚᱪᱚ ᱠᱟᱫᱮᱭᱟ᱾ ᱵᱟᱝ, ᱟᱞᱮ ᱫᱚᱞᱮ ᱵᱟᱲᱟᱭ ᱦᱚᱪᱚ ᱠᱟᱫᱮᱭᱟ᱾ ᱟᱫᱚ ᱟᱡ ᱡᱩᱫᱤ ᱞᱟᱹᱭᱟ, ᱚᱱᱟ ᱫᱚ ᱢᱟᱱᱮ ᱫᱟᱭ ᱮᱲᱟᱣ ᱨᱮᱱᱟᱜ ᱠᱟᱛᱷᱟᱭ ᱞᱟᱹᱭᱫᱟ᱾ ᱦᱮᱸ, ᱟᱭᱟᱜ ᱫᱟᱭᱤᱛᱛᱚ ᱮᱲᱟᱣ ᱨᱮᱭᱟᱜ ᱠᱟᱛᱷᱟᱭ ᱞᱟᱹᱭᱫᱟ᱾ ᱵᱟᱹᱧ ᱟᱸᱡᱚᱢ ᱞᱮᱫᱟ ᱟᱨ ᱢᱤᱫ ᱫᱷᱟᱣ᱾ ᱟᱫᱚ ᱡᱚᱝᱜᱚᱞ ᱢᱚᱦᱚᱞ ᱨᱮᱭᱟᱜ ᱡᱟᱦᱟᱸ ᱵᱟᱥᱛᱚᱵ ᱪᱤᱛᱨᱚ ᱟᱯᱮ ᱯᱮ ᱵᱟᱲᱟᱭᱟ, ᱱᱚᱣᱟ ᱨᱮᱫᱚ ᱡᱚᱝᱜᱚᱞ ᱢᱚᱦᱚᱞ ᱨᱮᱱ ᱟᱹᱫᱤᱵᱟᱹᱥᱤ ᱦᱚᱲ ᱠᱚᱣᱟᱜ ᱡᱟᱦᱟᱸ ᱢᱩᱦᱤᱢ ᱥᱮ ᱫᱩᱠ, ᱟᱨ ᱱᱚᱣᱟ ᱫᱚ ᱡᱷᱚᱛᱚ ᱜᱮ ᱡᱷᱟᱞᱠᱟᱜ ᱠᱟᱱᱟ ᱥᱟᱢᱟᱝ ᱨᱮ᱾ ᱨᱟᱡᱽᱟᱹᱨᱤ ᱦᱚᱲ ᱫᱚ ᱟᱹᱰᱤ ᱠᱤᱪᱷᱩ ᱜᱮᱠᱚ ᱞᱟᱹᱭᱟ, ᱢᱮᱱᱠᱷᱟᱱ ᱵᱟᱥᱛᱚᱵ ᱨᱮᱫᱚ ᱡᱟᱦᱟᱸ ᱠᱚ ᱞᱟᱹᱭᱫᱟ, ᱱᱚᱣᱟ ᱫᱚ ᱫᱚᱢᱮ ᱮᱲᱮ ᱠᱟᱛᱷᱟ ᱠᱟᱱᱟ᱾ ᱟᱨ ᱡᱚᱝᱜᱚᱞ ᱢᱚᱦᱚᱞ ᱨᱮᱭᱟᱜ ᱡᱟᱦᱟᱸ ᱥᱟᱢᱚᱜᱽᱨᱤᱠ ᱩᱱᱱᱚᱭᱚᱱ ᱟᱹᱫᱤᱵᱟᱹᱥᱤ ᱠᱚᱣᱟᱜ, ᱱᱚᱣᱟ ᱫᱚ ᱢᱮᱫ ᱛᱮᱜᱮ ᱵᱟᱝ ᱫᱤᱥᱟᱹᱜ ᱠᱟᱱᱟ᱾ ᱢᱮᱱᱫᱚ ᱟᱵᱚ ᱫᱚ ᱢᱮᱞᱟ ᱠᱷᱮᱞᱟ ᱠᱟᱛᱮ ᱠᱚ ᱵᱩᱞᱟᱹᱣ ᱠᱟᱜ ᱵᱚᱱᱟ᱾ ᱡᱟᱦᱟᱸ ᱟᱵᱚᱣᱟᱜ ᱡᱟᱦᱟᱸ ᱞᱟᱹᱠᱛᱤ ᱠᱟᱱᱟ, ᱟᱵᱚᱣᱟᱜ ᱡᱟᱦᱟᱸ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱡᱟᱦᱟᱸ ᱠᱚᱱᱥᱴᱤᱴᱤᱭᱩᱥᱚᱱᱟᱞ ᱨᱟᱭᱤᱴ ᱢᱮᱱᱟᱜᱼᱟ, ᱱᱚᱣᱟ ᱱᱤᱛ ᱦᱟᱹᱵᱤᱡ ᱦᱚᱸ ᱱᱚᱣᱟ ᱟᱹᱣᱨᱤ ᱵᱚᱱ ᱧᱟᱢ ᱯᱩᱨᱟᱹᱣᱟ ᱟᱵᱚ ᱡᱚᱝᱜᱚᱞ ᱢᱚᱦᱚᱞ ᱨᱮᱱ ᱛᱟᱢᱟᱢ ᱟᱹᱫᱤᱵᱟᱹᱥᱤ᱾ ᱚᱱᱟ ᱞᱮᱠᱟᱛᱮ ᱡᱟᱦᱟᱸ ᱩᱱᱠᱩ ᱠᱚ ᱞᱟᱹᱭᱫᱟ ᱡᱚᱝᱜᱚᱞ ᱢᱚᱦᱚᱞ ᱦᱟᱥᱪᱮ ᱥᱮ ᱡᱚᱝᱜᱚᱞ ᱢᱚᱦᱚᱞᱮ ᱞᱟᱸᱫᱟ ᱠᱟᱱᱟ, ᱱᱚᱣᱟ ᱫᱚ ᱫᱚᱢᱮ ᱮᱲᱮ ᱠᱟᱛᱷᱟ ᱠᱟᱱᱟ᱾ ᱚᱱᱟ ᱫᱚ ᱫᱟᱨᱟᱭ ᱠᱟᱱ ᱫᱤᱱ ᱨᱮᱭᱟᱜ ᱞᱟᱹᱲᱦᱟᱹᱭ ᱨᱮᱭᱟᱜ ᱥᱟᱹᱛ ᱥᱟᱯᱲᱟᱣ ᱫᱚ ᱱᱤᱭᱟᱹ ᱜᱷᱟᱹᱲᱤᱡ ᱫᱚ ᱚᱱᱟ ᱫᱚ ᱵᱟᱹᱧ ᱢᱮᱱ ᱛᱟᱵᱚᱱᱟ᱾ ᱚᱱᱟ ᱫᱚ ᱫᱟᱨᱟᱭ ᱠᱟᱱ ᱫᱤᱱ ᱨᱮ ᱟᱨᱦᱚᱸ ᱞᱟᱹᱣᱲᱤᱭᱟᱹ ᱠᱚ ᱥᱟᱢᱟᱝ ᱠᱟᱛᱮ, ᱟᱨᱚ ᱟᱭᱢᱟ ᱜᱟᱛᱮ ᱜᱟᱶᱛᱟ ᱠᱚ ᱥᱟᱶᱛᱮ ᱫᱩᱲᱩᱵ ᱧᱟᱯᱟᱢ ᱠᱟᱛᱮ ᱫᱟᱨᱟᱭ ᱠᱟᱱ ᱫᱤᱱ ᱨᱮᱱᱟᱜ ᱠᱟᱹᱢᱤ ᱦᱚᱨᱟ ᱨᱮᱱᱟᱜ ᱡᱟᱦᱟᱸ ᱠᱚᱨᱢᱚᱥᱩᱪᱤ ᱨᱮᱱᱟᱜ ᱡᱟᱦᱟᱸ ᱥᱟᱹᱛ ᱥᱟᱯᱲᱟᱣ, ᱚᱱᱟᱞᱮ ᱫᱟᱨᱟᱭ ᱠᱟᱱ ᱫᱤᱱ ᱨᱮᱫᱚ ᱞᱮ ᱵᱟᱲᱟᱭ ᱦᱚᱪᱚ ᱯᱮᱭᱟ, ᱚᱱᱟ ᱫᱚ ᱱᱤᱛ ᱫᱚ ᱵᱟᱹᱧ ᱢᱮᱱᱟ᱾ ᱟᱪᱪᱷᱟ, ᱱᱚᱣᱟ ᱜᱨᱟᱢ ᱥᱚᱵᱷᱟ ᱡᱮ ᱱᱚᱣᱟ ᱥᱚᱨᱠᱟᱨᱟᱜ ᱯᱨᱚᱪᱟᱨ ᱨᱮᱱᱟᱜ ᱛᱟᱦᱮᱸ ᱠᱟᱱᱟ, ᱢᱮᱱᱠᱷᱟᱱ ᱵᱟᱭ ᱯᱨᱚᱪᱟᱨ ᱮᱫᱟ, ᱵᱟᱭ ᱵᱟᱲᱟᱭ ᱦᱚᱪᱚᱭᱮᱫ ᱵᱚᱱᱟ ᱱᱚᱣᱟ ᱦᱚᱠ ᱟᱹᱭᱫᱟᱹᱨᱤ᱾ ᱟᱵᱚ ᱚᱠᱟ ᱞᱮᱠᱟ ᱠᱟᱛᱮ ᱱᱚᱣᱟ ᱜᱚᱴᱷᱚᱱ ᱵᱚᱱ ᱨᱤᱠᱟᱹᱭᱟ, ᱱᱚᱣᱟ ᱵᱟᱠᱷᱨᱟ ᱠᱤᱪᱷᱩ᱾ ᱟᱫᱚ ᱚᱱᱟ ᱜᱨᱟᱢ ᱥᱚᱵᱷᱟ ᱨᱮᱭᱟᱜ ᱡᱟᱦᱟᱸ ᱠᱟᱹᱢᱤ ᱠᱟᱹᱥᱱᱤ, ᱚᱱᱟ ᱫᱚ ᱥᱚᱨᱠᱟᱨᱟᱜ ᱠᱟᱱᱟ, ᱟᱢᱞᱟ ᱠᱚᱣᱟᱜ ᱠᱟᱱᱟ᱾ ᱟᱫᱚ ᱚᱱᱟ ᱱᱤᱛ ᱟᱵᱚ ᱟᱵᱚ ᱞᱮᱠᱟᱛᱮ ᱜᱨᱟᱢ ᱥᱚᱵᱷᱟ ᱵᱮᱱᱟᱣ ᱠᱟᱛᱮ ᱚᱱᱟ ᱥᱚᱨᱠᱟᱨ ᱴᱷᱮᱱ ᱚᱱᱟ ᱵᱚᱱ ᱥᱟᱢᱟᱝ ᱮᱫᱟ ᱡᱮ ᱚᱱᱟ ᱟᱵᱚ ᱚᱱᱟ ᱜᱨᱟᱢ ᱥᱚᱵᱷᱟ ᱨᱮᱱᱟᱜ ᱢᱟᱱᱱᱚᱛᱟᱭ ᱧᱟᱢ ᱢᱟ᱾ ᱱᱤᱛ ᱚᱱᱟ ᱞᱟᱹᱜᱤᱫ ᱛᱮᱜᱮ, ᱚᱱᱟ ᱡᱟᱛᱮ ᱵᱚᱲᱦᱮᱜ ᱢᱟᱭ ᱥᱚᱨᱠᱟᱨ, ᱥᱚᱨᱠᱟᱨ ᱟᱭᱟᱜ ᱠᱟᱹᱢᱤ ᱟᱡ ᱮ ᱠᱚᱨᱟᱣ ᱢᱟ᱾ ᱟᱹᱭᱤᱱ ᱢᱟ ᱵᱮᱱᱟᱣ ᱟᱠᱟᱱ 2006 ᱨᱮ, ᱟᱭᱟᱜ ᱠᱟᱹᱢᱤ ᱥᱚᱨᱠᱟᱨ ᱡᱚᱠᱷᱚᱱ ᱟᱡ ᱵᱟᱭ ᱠᱟᱹᱢᱤᱭᱮᱫᱟ, ᱚᱱᱟ ᱞᱟᱹᱜᱤᱫ, ᱚᱱᱟ ᱠᱷᱟᱹᱛᱤᱨ ᱜᱮ ᱟᱵᱚ ᱡᱟᱦᱟᱸ ᱵᱤᱨ ᱨᱤᱱᱤᱡ ᱡᱟᱦᱟᱸᱭ ᱢᱚᱱᱛᱨᱤ, ᱵᱚᱱᱚ ᱢᱚᱱᱛᱨᱤ ᱡᱟᱦᱟᱸᱭ ᱠᱟᱱᱟᱭ, ᱚᱱᱟ ᱠᱟᱹᱢᱤ ᱩᱭᱦᱟᱹᱨ ᱦᱚᱪᱚ ᱞᱟᱹᱜᱤᱫ ᱛᱮᱜᱮ ᱟᱡ ᱴᱷᱮᱱ ᱥᱟᱸᱜᱮ ᱡᱚᱢᱮᱞᱟᱭ ᱛᱟᱞᱟᱛᱮ ᱟᱡ ᱴᱷᱮᱱ ᱜᱚᱱᱚ ᱰᱮᱯᱩᱴᱮᱥᱚᱱ ᱠᱟᱹᱢᱤ ᱦᱚᱨᱟ ᱥᱟᱯᱲᱟᱣ ᱠᱟᱱᱟ, ᱡᱮ ᱟᱠᱚᱣᱟᱜ ᱠᱟᱹᱢᱤ, ᱟᱭᱟᱜ ᱰᱤᱯᱟᱨᱴᱢᱮᱱᱴ ᱨᱮᱱᱟᱜ ᱠᱟᱹᱢᱤ ᱟᱡ ᱮ ᱠᱟᱹᱢᱤ ᱢᱟ᱾ ᱟᱪᱪᱷᱟ, ᱱᱚᱜᱼᱚᱭ ᱵᱚᱱ ᱟᱸᱡᱚᱢ ᱟᱠᱟᱫ ᱜᱮᱭᱟ, ᱵᱤᱵᱷᱤᱱᱱᱚ ᱥᱳᱥᱟᱞ ᱢᱤᱰᱤᱭᱟ ᱨᱮ ᱵᱟᱲᱟᱭ ᱧᱟᱢ ᱠᱟᱱᱟ ᱡᱮ ᱳᱰᱤᱥᱟ ᱯᱟᱨᱴᱤ ᱵᱟᱝᱟ, ᱱᱚᱣᱟ ᱱᱩᱭ ᱥᱚᱝᱜᱚᱴᱷᱚᱱ ᱪᱮᱫ ᱮ ᱪᱤᱱᱛᱟᱹ ᱵᱷᱟᱵᱽᱱᱟᱭᱟ? ᱥᱳᱥᱟᱞ ᱢᱤᱰᱤᱭᱟ ᱛᱮ ᱵᱤᱵᱷᱤᱱᱱᱚ ᱛᱟᱞᱟ ᱛᱮᱜᱮ ᱵᱟᱲᱟᱭ ᱧᱟᱢᱚᱜ ᱠᱟᱱᱟ ᱫᱮᱣᱪᱟ ᱯᱟᱪᱟᱢᱤ ᱨᱮᱱᱟᱜ ᱠᱟᱛᱷᱟ᱾ ᱟᱪᱪᱷᱟ, ᱱᱩᱭ ᱢᱚᱦᱟᱥᱚᱵᱷᱟ ᱫᱮᱣᱪᱟ ᱯᱟᱪᱟᱢᱤ ᱱᱤᱭᱮ ᱪᱮᱫ ᱮ ᱪᱤᱱᱛᱟᱹ ᱵᱷᱟᱵᱽᱱᱟᱭᱟ? ᱮᱠᱮᱵᱟᱨᱮ ᱦᱟᱞᱮ ᱜᱮ ᱱᱚᱣᱟ ᱢᱚᱦᱟᱥᱚᱵᱷᱟ ᱨᱮᱱᱟᱜ ᱡᱟᱱᱟᱢ᱾ 2006 ᱵᱚᱱᱟᱫᱷᱤᱠᱟᱨ ᱟᱭᱤᱱ ᱥᱮ ᱢᱟᱱᱮ ᱟᱹᱫᱤᱵᱟᱹᱥᱤ ᱠᱚᱣᱟᱜ ᱡᱟᱦᱟᱸ ᱵᱚᱱ ᱞᱟᱹᱭᱫᱟ ᱚᱛ ᱦᱟᱥᱟ, ᱫᱟᱜ ᱫᱟᱨᱦᱟ, ᱵᱤᱨ ᱵᱩᱨᱩ ᱨᱮᱱᱟᱜ ᱟᱹᱭᱫᱟᱹᱨ ᱡᱟᱦᱟᱸ ᱴᱷᱮᱱ ᱜᱮ ᱠᱷᱚᱨᱵᱚᱜᱼᱟ, ᱡᱟᱦᱟᱸ ᱴᱷᱮᱱ ᱜᱮ ᱚᱱᱟ ᱚᱫᱷᱤᱠᱟᱨ ᱨᱮᱱᱟᱜ ᱠᱟᱛᱷᱟ, ᱵᱟᱫ ᱨᱮᱱᱟᱜ ᱠᱟᱛᱷᱟ ᱢᱟᱱᱮ ᱪᱤᱱᱛᱟᱹ ᱦᱩᱭᱩᱜᱼᱟ, ᱥᱚᱨᱠᱟᱨᱮ ᱪᱤᱱᱛᱟᱹᱭᱮᱫᱟ, ᱚᱸᱰᱮ ᱜᱮ ᱵᱚᱱᱟᱫᱷᱤᱠᱟᱨ ᱟᱨ ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱦᱟᱥᱚᱵᱷᱟ ᱟᱱᱫᱳᱞᱚᱱ ᱨᱮ ᱟᱬᱜᱚᱱᱟ᱾ ᱱᱚᱣᱟ ᱜᱮ ᱯᱨᱚᱫᱷᱟᱱ ᱩᱫᱽᱫᱮᱥᱥᱚ ᱠᱟᱛᱮ ᱢᱚᱦᱟᱥᱚᱵᱷᱟ ᱵᱮᱱᱟᱣ ᱟᱠᱟᱱᱟ᱾ ᱥᱮ ᱠᱷᱮᱛᱨᱮ ᱫᱮᱣᱪᱟ ᱯᱟᱪᱟᱢᱤ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ ᱱᱤᱛᱚᱜ ᱟᱨ ᱪᱮᱫ, ᱚᱸᱰᱮ ᱵᱚᱱ ᱵᱟᱲᱟᱭᱟ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱡᱟᱦᱟᱸ ᱠᱟᱹᱢᱤ ᱠᱟᱹᱥᱱᱤ ᱚᱸᱰᱮ ᱮᱦᱚᱵ ᱟᱠᱟᱱᱟ, ᱮᱠᱷᱮᱱ ᱱᱩᱠᱩ ᱟᱹᱫᱤᱵᱟᱹᱥᱤ ᱠᱚ ᱩᱪᱪᱷᱮᱫ ᱠᱟᱛᱮ ᱟᱨ ᱪᱮᱫ᱾ ᱩᱱᱟᱹᱜ ᱥᱮᱨᱢᱟ ᱢᱟᱲᱟᱝ ᱠᱷᱚᱱᱟᱜ ᱟᱹᱫᱤᱵᱟᱹᱥᱤ ᱩᱪᱪᱷᱮᱫ, ᱩᱪᱪᱷᱮᱫ ᱛᱮ ᱩᱪᱪᱷᱮᱫ ᱪᱟᱵᱟ ᱟᱠᱟᱫ ᱠᱚᱣᱟ ᱠᱚ᱾ ᱛᱚ ᱛᱤᱦᱤᱧ ᱡᱮᱦᱮᱛᱩ 2006 ᱵᱚᱱᱟᱫᱷᱤᱠᱟᱨ ᱟᱭᱤᱱ ᱵᱟᱧᱪᱟᱣ ᱨᱮᱱᱟᱜ ᱞᱟᱹᱲᱦᱟᱹᱭ ᱪᱟᱹᱞᱩᱜ ᱠᱟᱱᱟ, ᱱᱚᱣᱟ ᱢᱚᱦᱟᱥᱚᱵᱷᱟ ᱫᱚ ᱫᱮᱣᱪᱟ ᱯᱟᱪᱟᱢᱤ ᱨᱮᱦᱚᱸ ᱡᱟᱛᱮ ᱟᱹᱫᱤᱵᱟᱹᱥᱤ ᱠᱚᱣᱟᱜ ᱡᱟᱦᱟᱸ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱞᱟᱹᱲᱦᱟᱹᱭ ᱚᱸᱰᱮ ᱠᱚ ᱞᱟᱹᱲᱦᱟᱹᱭ ᱠᱟᱱᱟ, ᱱᱩᱠᱩ ᱢᱚᱦᱟᱥᱚᱵᱷᱟ ᱯᱟᱦᱴᱟ ᱠᱷᱚᱱ ᱩᱱᱠᱩ ᱜᱚᱲᱚ ᱟᱠᱚ ᱦᱩᱭᱩᱜᱼᱟ᱾ ᱟᱵᱚ 2006 ᱵᱚᱱᱟᱫᱷᱤᱠᱟᱨ ᱨᱮᱱᱟᱜ ᱡᱟᱦᱟᱸ ᱦᱚᱨᱟᱛᱮ ᱵᱤᱨ ᱵᱩᱨᱩ ᱵᱟᱧᱪᱟᱣ ᱨᱮᱱᱟᱜ, ᱡᱟᱦᱟᱸ ᱦᱚᱨᱟ ᱨᱮ ᱵᱤᱨ ᱵᱩᱨᱩ ᱵᱟᱧᱪᱟᱣ ᱨᱮᱭᱟᱜ ᱠᱟᱛᱷᱟ ᱢᱮᱱᱟᱜᱼᱟ, ᱚᱱᱮ ᱚᱱᱟ ᱦᱚᱨᱟ ᱛᱮᱜᱮ ᱜᱨᱟᱢ ᱥᱚᱵᱷᱟ ᱵᱮᱱᱟᱣ ᱠᱟᱛᱮᱫ ᱚᱸᱰᱮᱱ ᱠᱚ ᱦᱚᱲ ᱟᱠᱚᱣᱟᱜ ᱦᱚᱠ ᱨᱮᱱᱟᱜ ᱞᱟᱹᱲᱦᱟᱹᱭ ᱟᱠᱚ ᱛᱮᱠᱚ ᱞᱟᱹᱲᱦᱟᱹᱭᱟ᱾ ᱱᱚᱜᱼᱚ ᱱᱚᱣᱟ ᱵᱟᱨᱛᱟ ᱩᱱᱠᱩ ᱴᱷᱮᱱ ᱥᱮᱯᱮᱧ ᱤᱫᱤ ᱦᱩᱭᱩᱜᱼᱟ᱾ ᱮᱵᱚᱝ ᱵᱷᱟᱨᱚᱛ, ᱱᱚᱣᱟ ᱟᱵᱚ ᱱᱚᱣᱟ ᱢᱚᱦᱟᱥᱚᱵᱷᱟ ᱯᱟᱦᱴᱟ ᱠᱷᱚᱱ ᱥᱚᱢᱯᱩᱨᱱᱚ ᱨᱩᱯᱮ ᱩᱱᱠᱩ ᱜᱚᱲᱚ ᱜᱚᱯᱚᱲᱚ ᱠᱚ ᱮᱢᱟ ᱠᱚ ᱦᱩᱭᱩᱜᱼᱟ᱾ ᱱᱮᱛᱟᱨ ᱠᱟᱛᱮ ᱞᱮᱛᱟᱲ ᱟᱸᱡᱚᱢᱚᱜ ᱠᱟᱱᱟ ᱵᱤᱨ ᱦᱟᱹᱛᱤ ᱚᱲᱟᱜ ᱨᱟᱹᱯᱩᱫ ᱨᱮᱱᱟᱜ ᱰᱚᱜᱚᱨ᱾ ᱪᱮᱫᱟᱜ ᱱᱚᱝᱠᱟᱱ ᱜᱷᱚᱴᱚᱱ ᱜᱷᱚᱴᱟᱜ ᱠᱟᱱᱟ, ᱡᱚᱛᱚ ᱦᱚᱲ ᱜᱮᱵᱚᱱ ᱵᱟᱲᱟᱭᱟ᱾ ᱮᱠᱷᱮᱱ ᱥᱚᱨᱠᱟᱨ ᱟᱢᱮᱞᱤ ᱜᱮ ᱵᱟᱝ ᱮ ᱵᱩᱡᱷᱟᱹᱣ ᱫᱟᱲᱮᱭᱟᱜ ᱠᱟᱱᱟ᱾ ᱟᱹᱫᱤᱵᱟᱹᱥᱤ ᱠᱚ ᱵᱤᱨ ᱵᱩᱨᱩ ᱵᱟᱧᱪᱟᱣ ᱞᱟᱹᱜᱤᱫ ᱪᱷᱩᱴᱟᱹᱣ ᱟᱠᱟᱱ ᱟᱨ ᱢᱤᱫ ᱥᱮᱫ ᱛᱮ ᱥᱚᱨᱠᱟᱨ ᱟᱢᱮᱞᱤ ᱵᱤᱨ ᱵᱩᱨᱩ ᱢᱟᱜ ᱥᱟᱯᱷᱟ ᱠᱟᱛᱮ ᱟᱹᱰᱤ ᱞᱮᱠᱟᱱ ᱱᱟᱯᱟᱲᱟᱜ ᱟᱭ ᱵᱮᱱᱟᱣ ᱨᱮ ᱪᱷᱩᱴᱟᱹᱣ ᱢᱮᱱᱟᱭ ᱟᱠᱟᱫᱟ᱾ ᱱᱚᱝᱠᱟ ᱞᱮᱠᱟᱨᱮ ᱪᱤᱠᱟᱹᱛᱮ ᱵᱤᱨ ᱵᱩᱨᱩ ᱵᱟᱧᱪᱟᱣ ᱛᱟᱦᱮᱱᱟ? ᱱᱟᱯᱟᱭ ᱥᱟᱦᱮᱫ ᱚᱠᱟ ᱠᱷᱚᱱ ᱵᱚᱱ ᱧᱟᱢᱟ? ᱵᱤᱨ ᱨᱮ ᱛᱟᱦᱮᱱ ᱠᱟᱱ ᱡᱤᱵᱽ ᱡᱤᱭᱟᱹᱞᱤ ᱠᱚ ᱚᱠᱟ ᱨᱮᱠᱚ ᱛᱟᱦᱮᱱᱟ ᱟᱨ ᱡᱚᱢᱟᱜ ᱠᱚ ᱧᱟᱢᱟ? ᱥᱚᱨᱠᱟᱨ ᱟᱢᱮᱞᱤᱭᱟᱜ ᱡᱟᱦᱟᱱ ᱠᱷᱚᱛᱤ ᱢᱟ ᱵᱟᱝ ᱦᱩᱭᱩᱜ ᱠᱟᱱ, ᱪᱤᱠᱟᱹᱛᱮ ᱵᱩᱡᱷᱟᱹᱣ ᱧᱟᱢᱟ ᱵᱤᱨ ᱵᱩᱨᱩ ᱫᱟᱨᱮ ᱱᱟᱹᱲᱤ ᱩᱡᱟᱹᱲ ᱞᱮᱠᱷᱟᱱ ᱪᱮᱫ ᱦᱩᱭ ᱫᱟᱲᱮᱭᱟᱜᱼᱟ? ᱨᱮᱭᱟᱲ ᱚᱲᱟᱜ ᱨᱮ ᱫᱩᱲᱩᱵ ᱠᱟᱛᱮ ᱞᱟᱥᱮᱨ ᱦᱟᱛᱮᱧᱟᱱ ᱠᱚ ᱫᱩᱲᱩᱵ ᱠᱟᱛᱮ ᱵᱤᱨ ᱵᱩᱨᱩ ᱫᱟᱨᱮ ᱱᱟᱹᱲᱤ ᱩᱡᱟᱹᱲ ᱞᱟᱹᱜᱤᱫ ᱜᱟ ᱜᱟᱵᱟᱱᱮᱫ ᱠᱟᱱᱟ᱾ ᱟᱨ ᱚᱱᱟ ᱠᱷᱟᱹᱛᱤᱨ ᱟᱹᱫᱤᱵᱟᱹᱥᱤ ᱠᱚ ᱪᱮᱛᱟᱱ ᱢᱩᱦᱤᱢ ᱢᱩᱥᱠᱤᱞ ᱠᱚ ᱦᱤᱡᱩᱜ ᱠᱟᱱᱟ᱾ ᱵᱤᱨ ᱨᱮᱱ ᱡᱤᱵᱽ ᱡᱤᱭᱟᱹᱞᱤ ᱡᱚᱢᱟᱜ ᱵᱟᱝᱛᱮ ᱟᱹᱛᱩ ᱚᱲᱟᱜ ᱥᱮᱫ ᱡᱚᱢᱟᱜ ᱛᱚᱞᱟᱥ ᱡᱚᱝ ᱞᱟᱹᱜᱤᱫ ᱠᱚ ᱦᱤᱡᱩᱜ ᱠᱟᱱᱟ᱾ ᱟᱨ ᱚᱲᱟᱜ ᱫᱩᱣᱟᱹᱨ ᱨᱟᱹᱯᱩᱫ ᱠᱟᱛᱮ ᱡᱟ ᱩᱰᱩᱝ ᱜᱮᱠᱚ ᱧᱟᱢᱮᱫ, ᱡᱚᱢ ᱠᱟᱛᱮ ᱡᱟᱹᱥᱛᱤ ᱠᱷᱚᱛᱤ ᱜᱮ ᱦᱩᱭᱩᱜ ᱠᱟᱱᱟ᱾ ᱚᱱᱠᱟᱜᱮ ᱢᱤᱫ ᱪᱤᱛᱟᱹᱨ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱚᱥᱜᱳᱵᱤᱱᱫᱚᱯᱩᱨ ᱵᱚᱱᱚᱛ ᱨᱮᱱᱟᱜ ᱵᱷᱟᱨᱟᱫᱟᱥᱩᱞᱤ ᱟᱛᱩ ᱨᱮ ᱯᱟᱨᱚᱢᱮᱱ 21 ᱛᱟᱹᱨᱤᱠᱷ ᱧᱤᱫᱟᱹ ᱵᱤᱨ ᱦᱟᱹᱛᱤ ᱦᱮᱡ ᱠᱟᱛᱮ ᱚᱲᱟᱜ ᱫᱷᱟᱠᱞᱟᱣ ᱨᱟᱹᱯᱩᱫ ᱠᱟᱛᱮ ᱡᱟ ᱩᱰᱩᱝ ᱡᱚᱢᱟᱜ ᱛᱟᱦᱮᱸ ᱠᱟᱱᱟ, ᱡᱚᱢ ᱠᱟᱛᱮ ᱛᱟᱨᱟᱞ ᱵᱟᱥᱟᱞ ᱦᱚᱴᱚ ᱟᱠᱟᱫᱟ᱾ ᱚᱲᱟᱜ ᱨᱮ ᱛᱟᱦᱮᱸ ᱠᱟᱱ 90 ᱠᱮᱡᱤ ᱜᱟᱱ ᱪᱟᱣᱞᱮ ᱡᱚᱢ ᱛᱮᱭᱟᱜ ᱡᱚᱢ ᱠᱟᱛᱮ ᱛᱟᱨᱟᱞ ᱵᱟᱥᱟᱞ ᱦᱚᱴᱚ ᱠᱮᱫᱟ᱾ ᱫᱮᱞᱟ ᱵᱚᱱ ᱚᱲᱟᱜ ᱨᱮᱱ ᱜᱟᱹᱞᱤᱢ ᱢᱩᱠᱷᱤ ᱥᱚᱨᱮᱱ ᱴᱷᱮᱱ ᱠᱷᱚᱱ ᱜᱮᱵᱚᱱ ᱟᱸᱡᱚᱢ ᱞᱮᱜᱮ ᱪᱮᱫ ᱪᱮᱫ ᱠᱷᱚᱛᱤ ᱟᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱪᱪᱷᱟ, ᱧᱩᱛᱩᱢ ᱛᱟᱵᱤᱱ ᱫᱚ? ᱤᱧᱟᱹᱜ ᱢᱩᱠᱷᱤ ᱥᱚᱨᱮᱱ᱾ ᱟᱪᱪᱷᱟ, ᱟᱨ ᱟᱹᱛᱩ ᱫᱚ? ᱵᱚᱨᱰᱟᱥᱩᱲ᱾ ᱵᱚᱨᱰᱟᱥᱩᱲ᱾ ᱟᱪᱪᱷᱟ, ᱵᱚᱨᱰᱟᱥᱩᱲ᱾ ᱟᱪᱪᱷᱟ, ᱪᱮᱫ ᱚᱲᱟᱜ ᱨᱟᱹᱯᱩᱫ ᱜᱮ ᱛᱟᱵᱤᱱ ᱧᱮᱞᱚᱜ ᱠᱟᱱᱟ ᱡᱟᱦᱟᱸ, ᱪᱮᱫ ᱪᱤᱠᱟᱹ ᱟᱠᱟᱱᱟ? ᱴᱷᱟᱹᱠᱩᱨ ᱠᱚ ᱵᱚᱞᱚᱭᱮᱱ ᱫᱚ, ᱟᱨ ᱱᱚᱣᱟ ᱚᱸᱰᱮᱧ ᱜᱤᱛᱤᱡ ᱞᱮᱱᱟ, ᱩᱱᱠᱩ ᱢᱟ ᱱᱚᱝᱠᱟᱧ ᱫᱤᱥᱩᱢ ᱠᱮᱫ ᱠᱷᱟᱱ ᱠᱚ ᱱᱚᱣᱟ ᱫᱷᱟᱨᱮᱧ ᱩᱪᱟᱹᱲ ᱮᱱᱟ, ᱵᱟᱠᱷᱟᱱ ᱠᱚ ᱛᱤ ᱡᱟᱸᱜᱟ ᱠᱚ ᱨᱟᱹᱯᱩᱫ ᱠᱮᱫᱤᱧᱟ᱾ ᱟᱪᱪᱷᱟ, ᱟᱨ ᱪᱮᱫ ᱪᱮᱫ ᱠᱚ ᱠᱷᱤᱛᱤ ᱠᱟᱱᱟ ᱢᱟᱥᱮ ᱞᱟᱹᱭ ᱵᱤᱱ? ᱪᱟᱣᱞᱮ 90 ᱠᱤᱞᱳ ᱠᱷᱤᱛᱤᱭᱮᱱ ᱛᱤᱧᱟ, ᱟᱨ ᱰᱮᱠᱪᱤ ᱠᱚ ᱛᱚᱥᱞᱟ ᱠᱚ ᱡᱚᱛᱚ, ᱚᱱᱮ ᱯᱷᱳᱴᱳᱭ ᱢᱮ ᱦᱟᱸᱰᱮ᱾ ᱟᱪᱪᱷᱟ, ᱟᱨ ᱪᱮᱫ ᱠᱚ ᱚᱱᱠᱟ? ᱠᱷᱟᱹᱡᱟᱹᱲᱤ ᱠᱚᱠᱚ ᱡᱚᱢ ᱠᱮᱜᱼᱟ, ᱫᱚᱦᱚ ᱡᱟᱣᱨᱟ ᱞᱮᱫᱼᱟ ᱞᱮ᱾ ᱟᱪᱪᱷᱟ, ᱟᱪᱪᱷᱟ᱾ ᱪᱟᱣᱞᱮ ᱛᱮᱫ ᱠᱷᱤᱛᱤᱭᱮᱱᱟ 90 ᱠᱤᱞᱳ᱾ ᱚᱠᱟ ᱥᱮᱫ ᱨᱮᱢ ᱡᱟᱹᱯᱤᱫ ᱞᱮᱜᱼᱟ? ᱤᱧ ᱫᱚ ᱚᱸᱰᱮ ᱜᱮ, ᱚᱱᱟ ᱚᱲᱟᱜ ᱨᱮ, ᱦᱟᱱᱟ ᱢᱤᱫᱴᱟᱝ ᱠᱩᱱ ᱨᱤᱧ ᱜᱤᱛᱤᱡ ᱞᱮᱱᱟ᱾ ᱟᱪᱪᱷᱟ, ᱟᱪᱪᱷᱟ᱾ ᱟᱫᱚ ᱠᱟᱸᱛ ᱵᱟᱝ ᱞᱟᱣᱴᱟᱣᱮᱫ ᱵᱤᱱᱟ? ᱤᱧ ᱥᱟᱦᱟᱭᱮᱱ ᱫᱩᱧ, ᱱᱚᱰᱮ ᱪᱤᱞᱤᱢ ᱦᱚᱦᱚᱣᱟᱭᱟ? ᱟᱪᱪᱷᱟ, ᱦᱟᱹᱛᱤ ᱚᱠᱟ ᱥᱮᱱ ᱠᱷᱚᱱ ᱦᱮᱡ ᱮᱱᱟ? ᱱᱚᱜᱼᱚᱭ ᱯᱟᱸᱡᱟ ᱧᱮᱞᱚᱜ ᱠᱟᱱ ᱫᱚ ᱵᱟᱢ ᱧᱮᱞᱮᱜᱼᱟ? ᱱᱚᱛᱮ ᱠᱷᱚᱱᱟᱜ ᱰᱷᱤᱥᱩᱢ ᱠᱮᱫ ᱛᱮ ᱦᱟᱱᱟ ᱫᱷᱟᱨᱮ ᱠᱷᱚᱱ ᱵᱚᱞᱚᱭᱮᱱ ᱛᱮ ᱢᱟᱭ ᱨᱟᱹᱯᱩᱫ ᱠᱮᱫ ᱛᱤᱧ᱾ ᱪᱮᱫ ᱤᱧ ᱪᱤᱠᱟᱹ ᱫᱟᱲᱮᱭᱟᱜᱼᱟ ᱤᱧ ᱫᱚ ᱢᱩᱪᱟᱹᱫ ᱚᱲᱟᱜ ᱨᱮ? ᱟᱪᱪᱷᱟ, ᱟᱪᱪᱷᱟ, ᱟᱵᱤᱱ ᱨᱮᱱ ᱦᱚᱯᱚᱱ ᱠᱚᱫᱚ ᱢᱮᱱᱟᱜ ᱠᱚᱣᱟ ᱥᱮ ᱵᱟᱝ? ᱢᱮᱱᱟᱜ ᱠᱚᱛᱤᱧᱟ ᱯᱚᱱᱭᱟ ᱨᱮ ᱯᱮᱭᱟ ᱱᱤᱛᱚᱜ ᱢᱮᱱᱟᱜ ᱠᱚᱣᱟ᱾ ᱟᱪᱪᱷᱟ, ᱟᱪᱪᱷᱟ, ᱩᱱᱠᱩ ᱫᱚ ᱟᱹᱵᱤᱱ ᱥᱟᱶᱛᱮ ᱵᱟᱹᱱᱩᱜ ᱠᱚᱣᱟ? ᱤᱧ ᱢᱟ ᱦᱟᱸᱰᱮ ᱱᱟᱰᱮᱧ ᱡᱚᱢᱮᱜᱼᱟ, ᱤᱢᱟᱹᱧ ᱠᱟᱱ ᱜᱮᱭᱟ ᱠᱚ ᱦᱟᱸᱰᱮ ᱱᱟᱰᱮ᱾ ᱟᱪᱪᱷᱟ᱾ ᱩᱱᱤ ᱦᱟᱲᱟᱢ ᱫᱚ ᱤᱧ ᱥᱟᱞᱟᱜ ᱫᱚ ᱵᱟᱹᱪᱩᱜ ᱮᱭᱟ᱾ ᱟᱪᱪᱷᱟ, ᱛᱟᱦᱚᱞᱮ ᱟᱹᱵᱤᱱ ᱫᱚ ᱮᱠᱞᱟ ᱜᱮ ᱦᱟᱸᱜ ᱢᱮᱱᱟᱜ ᱵᱤᱱᱟ? ᱦᱮᱸ᱾ ᱟᱪᱪᱷᱟ, ᱟᱪᱪᱷᱟ, ᱪᱮᱫ ᱵᱤᱱ ᱪᱟᱦᱟᱣᱮᱫᱼᱟ ᱟᱹᱵᱤᱱ? ᱪᱮᱫ ᱞᱤᱧ ᱪᱟᱦᱟᱣᱟ? ᱚᱲᱟᱜ ᱛᱤᱧ ᱫᱚᱨᱠᱟᱨ ᱱᱤᱛᱚᱜ᱾ ᱟᱪᱪᱷᱟ, ᱟᱨ? ᱟᱨ ᱪᱮᱫ ᱠᱚᱠᱚ ᱮᱢᱟ, ᱠᱷᱤᱛᱤ ᱯᱩᱨᱚᱱ ᱚᱱᱟ ᱠᱚ ᱤᱢᱟᱹᱧ ᱢᱟ, ᱚᱱᱟ 90 ᱠᱤᱞᱳ ᱪᱟᱣᱞᱮ ᱠᱷᱤᱛᱤ ᱠᱟᱹᱫᱤᱧ, ᱚᱱᱟ ᱠᱚ ᱤᱢᱟᱹᱧ ᱢᱟ᱾ ᱟᱪᱪᱷᱟ, ᱚᱱᱟ ᱠᱷᱚᱱᱟᱜ ᱫᱚ ᱪᱮᱫ ᱦᱚᱸ ᱵᱟᱢ ᱫᱚᱨᱠᱟᱨᱚᱜᱼᱟ ᱛᱚᱵᱮ? ᱟᱫᱚ ᱪᱮᱫ ᱤᱧ ᱫᱚᱨᱠᱟᱨᱚᱜᱼᱟ? ᱚᱱᱟ ᱛᱚᱥᱞᱟ ᱠᱚ, ᱰᱮᱠᱪᱤ ᱠᱚ ᱡᱚᱛᱚ ᱠᱚ ᱟᱹᱜᱩ ᱦᱚᱴᱚᱣᱟᱹᱧ ᱢᱮ᱾ ᱟᱪᱪᱷᱟ, ᱢᱟ ᱮᱱᱠᱷᱟᱱ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾